ᱥᱚᱧᱡᱚᱭ ᱥᱟᱶᱛᱟᱞ, ᱥᱟᱹᱜᱩᱱ ᱫᱟᱨᱟᱢ᱾ ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱤᱱᱟ? ᱱᱚᱨᱢᱟᱞ ᱵᱚᱭ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱢᱮᱭᱟ? ᱪᱮᱫ ᱞᱮᱠᱟ ᱢᱮᱱᱟᱜ ᱢᱮᱭᱟ? ᱦᱮᱸ᱾ ᱦᱮᱸ, ᱟᱹᱰᱤ ᱫᱤᱱ ᱵᱟᱫ ᱜᱮᱢ ᱦᱮᱡ ᱮᱱᱟ᱾ ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱞᱟᱹᱭ ᱛᱟᱵᱚ ᱯᱮ ᱠᱟᱹᱴᱤᱡ᱾ ᱟᱹᱜᱩᱭ ᱢᱮᱥᱮ᱾ ᱛᱷᱟᱹᱨᱤ ᱟᱹᱜᱩᱭ ᱢᱮ᱾ ᱯᱷᱮᱨ ᱦᱟᱱᱛᱮ ᱧᱚᱜ ᱢᱮᱥᱮ, ᱚᱱᱟ ᱡᱩᱛᱟᱹ ᱠᱚ ᱢᱤᱫ ᱫᱷᱟᱨᱮ ᱢᱮᱥᱮ᱾ ᱤᱧ ᱫᱚ ᱛᱷᱟᱹᱨᱤ᱾ ᱦᱮᱸ, ᱥᱟᱹᱜᱩᱱ ᱯᱚᱨᱚᱵᱽ ᱜᱮ᱾ ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱦᱟᱱᱮ ᱞᱩᱜᱽᱲᱤ ᱫᱷᱟᱨᱮ ᱧᱩᱨ ᱠᱟᱜᱼᱟ᱾ ᱧᱩᱨ ᱮᱱᱟ᱾ ᱵᱟᱵᱟ ᱛᱟᱹᱞᱤᱧ᱾ ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱟᱪᱪᱷᱟ, ᱟᱹᱰᱤ ᱡᱳᱨ ᱯᱮ ᱢᱟᱱᱟᱣ ᱠᱮᱭᱟ ᱛᱟᱦᱚᱞᱮ, ᱵᱟᱝ? ᱢᱳᱵᱟᱭᱤᱞ? ᱦᱮᱸ? ᱡᱩᱛᱨᱟᱹᱣ ᱠᱮᱫ ᱫᱚ᱾ ᱵᱟᱝᱟ, ᱟᱫᱚ ᱦᱚᱞᱟ ᱵᱟᱭ ᱡᱩᱛᱨᱟᱹᱣ ᱟᱠᱟᱫ ᱫᱚ᱾ ᱞᱟᱹᱭ ᱛᱟᱵᱚ ᱯᱮ᱾ ᱮ ᱫᱮᱣ, ᱚᱱᱟ ᱤᱭᱟᱹ ᱠᱚ, ᱤᱭᱟᱹ ᱴᱟᱜ ᱫᱚ, ᱚᱱᱟ ᱥᱮᱨᱟ ᱡᱟᱦᱟᱸ ᱢᱮᱱᱟᱜ ᱫᱚ ᱠᱟᱯ, ᱚᱱᱟ ᱫᱮᱥᱮ ᱠᱚ᱾ ᱢᱳᱵᱟᱭᱤᱞ ᱫᱮᱥᱮ᱾ ᱪᱤᱠᱟᱹᱭᱟ? ᱥᱮᱨᱟ ᱠᱟᱯ ᱴᱟᱜ ᱫᱮ, ᱱᱚᱣᱟ ᱥᱩᱯ ᱫᱚᱦᱚᱭᱟᱹᱧ ᱛᱚ᱾ ᱤᱭᱟᱹ ᱠᱟ ᱵᱟᱹᱵᱩ᱾ ᱥᱩᱯ ᱴᱟᱜ᱾ ᱛᱟᱦᱞᱮ? ᱠᱟᱞᱠᱮ ᱜᱮᱪᱷᱮ, ও এসেছিল দরকারে। ᱫᱚᱨᱠᱟᱨᱤ ᱫᱚ ᱪᱮᱫ? ᱟᱨ ᱢᱤᱫᱴᱮᱱ ᱯᱞᱮᱴ ᱮᱢ ᱟᱹᱜᱩᱭᱟ, ᱟᱨ ᱢᱤᱫᱴᱮᱱ ᱯᱞᱮᱴ ᱮᱢ ᱟᱹᱜᱩᱭᱟ, ᱚᱱᱟ ᱤᱭᱟᱹ ᱪᱮᱛᱟᱱ ᱨᱤᱧ ᱫᱚᱦᱚ ᱠᱟᱜᱼᱟ᱾ ᱚᱠᱟᱨᱮ? ᱱᱚᱣᱟ? ᱱᱚᱣᱟ? ᱦᱮᱸ, ᱚᱱᱟ ᱫᱚ᱾ 14টা বেজেছে। 14 টাকা? 14টা বেজেছে। 14টা বেজেছে? কেন? 14টা বেজেছে না, 14টা বিক্রি করছে। ও। ᱟᱨ ᱢᱤᱫᱴᱟᱝ ᱠᱟᱯ ᱫᱮ, ᱟᱨ ᱢᱤᱫᱴᱟᱝ ᱜᱞᱟᱥ, ᱵᱟᱠᱷᱟᱱ ᱫᱚ ᱴᱟᱹᱴᱭᱟᱹ ᱛᱟᱱᱟᱜ ᱢᱮ᱾ ᱴᱟᱹᱴᱭᱟᱹᱢ ᱮᱢᱚᱜᱼᱟ, ᱡᱚᱛᱚ ᱱᱚᱣᱟ ᱮᱢ ᱦᱩᱭᱩᱜᱼᱟ᱾ ᱦᱚᱯᱚᱱ ᱴᱟᱹᱴᱭᱟᱹ᱾ ᱱᱚᱣᱟ ᱫᱚ ᱟᱨ ᱢᱤᱫᱴᱟᱝ ᱤᱭᱟᱹ ᱱᱚᱝᱠᱟᱱᱟᱜ ᱟᱹᱜᱩᱭ ᱢᱮ, ᱥᱮᱬᱟ ᱥᱟᱺᱦᱤᱡᱟᱜ᱾ ᱥᱩᱯ ᱠᱟᱹᱴᱤᱡ ᱡᱚᱛᱚ ᱦᱚᱲ, ᱟᱨ ᱦᱩᱰᱤᱧ ᱦᱩᱰᱤᱧ ᱡᱟᱦᱟᱸ ᱜᱤᱞᱟᱹᱥ ᱢᱮᱱᱟᱜ ᱫᱚ᱾ ᱦᱟᱭ, ᱥᱤᱭᱟᱥ ᱵᱟᱹᱵᱩ᱾ ᱟᱪᱪᱷᱟ, ᱦᱮᱸ, ᱡᱚᱛᱚ ᱜᱮ ᱱᱟᱯᱟᱭ ᱨᱮᱜᱮ ᱢᱮᱱᱟᱜ ᱞᱮᱭᱟ ᱟᱞᱮ ᱠᱚᱫᱚ᱾ ᱟᱨ ᱥᱤᱭᱟᱥ ᱵᱟᱹᱵᱩ, ᱡᱚᱦᱟᱨ ᱜᱮ᱾ ᱡᱚᱛᱚ ᱠᱚᱜᱮ ᱱᱟᱯᱟᱭ ᱢᱮᱱᱟᱜ ᱠᱚᱣᱟ᱾ ᱟᱨ ᱟᱢ ᱢᱟ ᱪᱮᱫ ᱞᱮᱠᱟ ᱢᱮᱱᱟᱭ ᱜᱮᱭᱟ? ᱟᱨ ᱢᱤᱫᱴᱮᱱ ᱦᱟᱯᱮ ᱱᱟᱜ ᱤᱧ ᱵᱟᱰᱟᱭ ᱞᱮᱜᱮ ᱵᱟ, ᱵᱩᱡᱷᱟᱹᱣ ᱠᱮᱜᱼᱟ? ᱚᱱᱟ ᱫᱚ ᱥᱚᱯᱛᱟᱦᱚ ᱨᱮ᱾ ᱵᱟᱝᱟ, ᱟᱫᱚ 25,000 ᱜᱮ᱾ ᱛᱟᱦᱞᱮ ᱛᱟᱣ 25,000 ᱫᱚᱨᱠᱟᱨ᱾ ᱱᱚᱣᱟ ᱫᱚ ᱦᱩᱭᱩᱜ ᱠᱟᱱᱟ, ᱮᱢ ᱫᱚ ᱯᱨᱟᱭ 20,000 ᱴᱩᱠ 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 ᱠᱚᱨᱮ ᱦᱚᱪᱪᱷᱮ᱾ ᱟᱨᱮ, ᱥᱚᱯᱛᱟᱦᱚ ᱨᱮ ᱛᱚ ᱚᱱᱟ ᱢᱟ ᱨᱟᱠᱟᱵ ᱠᱟᱱ ᱛᱟᱢᱟ ᱥᱮ᱾ ᱟᱢ ᱥᱚᱯᱛᱟᱦᱚ ᱨᱮ ᱡᱩᱫᱤ ᱫᱷᱚᱨᱚ ᱠᱟᱛᱷᱟ ᱨᱤᱧ ᱞᱟᱹᱭᱮᱜᱼᱟ, ᱡᱩᱫᱤ 3,000 ᱜᱮ ᱨᱟᱠᱟᱵ ᱛᱟᱢᱟ, ᱛᱟᱦᱞᱮ 4 ᱥᱚᱯᱛᱟᱦᱚ ᱨᱮ ᱟᱢᱟᱜ ᱛᱤᱱᱟᱹᱜ ᱴᱟᱠᱟ ᱨᱟᱠᱟᱵ ᱠᱟᱱ ᱛᱟᱢᱟ? 4 ᱥᱚᱯᱛᱟᱦᱚ ᱨᱮ ᱦᱩᱭᱩᱜ ᱠᱟᱱᱟ 3,000 ᱴᱟᱠᱟ ᱠᱟᱛᱮ 12,000᱾ 12,000 ᱴᱟᱠᱟ᱾ ᱟᱨ ᱛᱟᱨᱯᱚᱨᱮ ᱦᱟᱱᱛᱮ ᱟᱨ ᱦᱤᱥᱟᱹᱵ ᱛᱟᱢ ᱥᱮ 12,000 ᱴᱟᱠᱟ ᱨᱟᱠᱟᱵ ᱠᱟᱱ ᱛᱟᱢ ᱫᱚ᱾ ᱫᱷᱚᱨᱚ 2 ᱪᱟᱸᱫᱚ ᱨᱮᱜᱮ ᱛᱚ ᱟᱢᱟᱜ ᱯᱩᱭᱥᱟᱹ ᱢᱟ ᱨᱟᱠᱟᱵ ᱠᱟᱱ ᱛᱟᱢ ᱫᱚ᱾ ᱚᱠᱟ ᱥᱮᱱ ᱦᱚᱸ ᱵᱟᱝ ᱥᱮᱱ ᱦᱩᱭ ᱠᱟᱱᱟ, ᱤᱧ ᱫᱚ ᱚᱲᱟᱜ ᱨᱮᱜᱮᱧ ᱛᱟᱦᱮᱸ ᱞᱮᱱᱟ, ᱱᱚᱨᱢᱟᱞ ᱵᱚᱭ᱾ ᱟᱯᱮ ᱠᱚ ᱪᱮᱫ ᱞᱮᱠᱟ ᱯᱮ ᱪᱟᱞᱟᱣ ᱞᱮᱱᱟ? ᱪᱚᱞᱚ, ᱱᱟᱯᱟᱭ ᱨᱮᱜᱮ ᱛᱟᱦᱮᱱ ᱢᱟᱭ ᱟᱨ ᱨᱟᱱ ᱠᱚ ᱴᱷᱤᱠ ᱴᱷᱟᱠ ᱡᱟᱛᱮ ᱡᱚᱢ ᱢᱟᱭ ᱥᱤᱭᱟᱥ ᱵᱟᱹᱵᱩ᱾ ᱴᱷᱤᱠ ᱟᱪᱷᱮ᱾ ᱨᱟᱱ ᱠᱚ ᱴᱟᱭᱤᱢ ᱢᱚᱛᱚ ᱡᱚᱢ ᱢᱟᱭ ᱟᱨ ᱛᱟᱦᱞᱮ ᱡᱚᱛᱚ ᱠᱤᱪᱷᱩ ᱜᱮ ᱴᱷᱤᱠ ᱴᱷᱟᱠ᱾ ᱟᱨ ᱪᱮᱫ ᱤᱧ ᱠᱟᱹᱢᱤᱭᱮᱫᱼᱟ? ᱪᱮᱫ ᱠᱟᱹᱢᱤ ᱫᱚ ᱪᱮᱫ? ᱢᱟᱱᱮ, ᱵᱟᱭᱨᱮ ᱠᱷᱚᱱ ᱠᱤᱪᱷᱩ ᱡᱤᱱᱤᱥ, ᱠᱷᱟᱵᱟᱨ ᱠᱚ, ᱯᱷᱩᱪᱠᱟ, ᱢᱟᱱᱮ, ᱯᱷᱟᱥᱴ ᱯᱷᱩᱰ ᱟᱨᱠᱤ ᱚᱰᱟᱨ ᱦᱩᱭ ᱠᱟᱱᱟ᱾ ᱛᱚ, ᱚᱱᱟ ᱠᱚᱜᱮ ᱠᱟᱹᱴᱤᱡ ᱡᱚᱛᱚ ᱦᱚᱲ ᱦᱟᱹᱴᱤᱧ ᱵᱟᱲᱟ ᱦᱩᱭᱩᱜ ᱠᱟᱱᱟ᱾ ᱚᱱᱟ ᱠᱚᱜᱮ᱾ ᱭᱟ, ᱦᱟᱱᱟ ᱪᱷᱳᱴᱳ ᱪᱷᱳᱴᱳ ᱯᱞᱮᱴ ᱟᱹᱜᱩᱭ ᱢᱮ᱾ ᱦᱮᱸ᱾ ᱟᱪᱪᱷᱟ, ᱴᱤᱵᱩᱞᱟᱞ ᱵᱮᱥᱨᱟ᱾ ᱳ, ᱦᱟᱭ, ᱱᱚᱣᱟ ᱜᱮ ᱞᱟᱹᱭᱮᱜᱼᱟ, ᱯᱮᱯᱮ ᱯᱮᱨᱮ ᱱᱤᱭᱮ ᱡᱟᱪᱪᱷᱤ ᱛᱳᱢᱟᱨ ᱡᱚᱱᱱᱮ᱾ ᱵᱟᱦ, ᱛᱤᱱᱟᱹᱜ ᱯᱮᱯᱮ ᱟᱹᱜᱩ ᱠᱟᱜᱼᱟᱭ? ᱦᱮᱸ, ᱟᱹᱜᱩ ᱠᱟᱜᱼᱟᱭ᱾ ᱫᱮ, ᱦᱩᱰᱤᱧ ᱦᱩᱰᱤᱧ ᱯᱞᱮᱴ ᱟᱹᱜᱩᱭ ᱢᱮ᱾ ᱦᱟᱱᱟ᱾ ᱤᱧ ᱫᱚ ᱵᱟᱹᱧ ᱤᱭᱟᱹᱭᱮᱜᱼᱟ᱾ ᱟᱞᱚᱢ ᱢᱤᱛᱟᱹᱧ ᱱᱤᱛᱚᱜ ᱫᱚ᱾ ᱤᱧ ᱫᱚ ᱤᱧᱟᱹᱜ ᱞᱟᱭᱤᱵᱷ ᱴᱟᱭᱤᱢ ᱨᱮ ᱟᱢ ᱩᱱᱟᱹᱜ ᱜᱷᱟᱹᱲᱤᱡ ᱡᱩᱫᱤᱢ ᱞᱮᱴ ᱠᱷᱟᱱ ᱫᱚ ᱟᱫᱚ ᱤᱧ ᱫᱚᱧ ᱪᱤᱠᱟᱹ ᱢᱮᱭᱟ? ᱟᱫᱚ ᱚᱱᱟ ᱫᱚ ᱫᱮᱠᱷᱟ ᱜᱮ ᱡᱚᱨᱩᱨᱤ᱾ ᱤᱧ ᱠᱤᱧ ᱤᱭᱟᱹ ᱠᱟᱜᱼᱟ? ᱟᱢ ᱧᱮᱞ ᱟᱠᱟᱫ ᱟᱢ ᱠᱤ ᱱᱚᱰᱮ? ᱦᱮᱸ? ᱧᱮᱞ ᱟᱠᱟᱫ ᱟᱢ? ᱪᱮᱫ ᱮᱢ ᱞᱟᱹᱭ ᱟᱹᱫᱤᱧᱟ? ᱛᱟᱦᱞᱮ ᱦᱩᱰᱤᱧ ᱦᱩᱰᱤᱧ ᱯᱞᱮᱴ ᱟᱹᱜᱩᱭ ᱢᱮ᱾ ᱦᱩᱰᱤᱧ ᱯᱞᱮᱴ ᱫᱚ ᱚᱠᱟᱨᱮ? ᱦᱳᱭ᱾ ᱚᱠᱟᱨᱮ? ᱦᱮᱸ? ᱚᱠᱟᱨᱮ? ᱚᱱᱟ ᱤᱭᱟᱹ, ᱦᱟᱱᱟ ᱵᱩᱞᱩᱝ ᱴᱷᱮᱱ ᱠᱷᱚᱱ, ᱚᱱᱟ ᱯᱞᱮᱴ ᱢᱮᱱᱟᱜ ᱥᱮ ᱥᱚᱵᱚᱨ, ᱚᱱᱟ ᱨᱮᱱᱟᱜ ᱟᱹᱜᱩᱭ ᱢᱮ᱾ ᱠᱷᱟᱵᱟᱨ ᱡᱚᱢ, ᱠᱷᱟᱵᱟᱨ ᱠᱚ ᱟᱨᱠᱤ, ᱯᱷᱟᱥᱴ ᱯᱷᱩᱰ ᱠᱚ ᱟᱨᱠᱤ ᱡᱚᱢ ᱦᱩᱭᱩᱜ ᱞᱟᱹᱜᱤᱫᱼᱟ᱾ ᱱᱚᱣᱟ ᱛᱚᱨᱟ ᱟᱯᱮ ᱠᱚ ᱥᱟᱞᱟᱜ ᱞᱟᱭᱤᱵᱷ ᱨᱮ ᱦᱮᱡ ᱦᱩᱭ ᱠᱟᱱᱟ᱾ এই, এদিকে আয়। আমাকে বিরিয়ানি দে আগে। ᱫᱩ, ᱮᱭ, ᱱᱚᱜᱼᱚᱭ ᱠᱚᱜ ᱢᱮ᱾ চলে যাচ্ছিলাম। ᱱᱚᱜᱼᱚᱭ ᱠᱚᱜ ᱢᱮ᱾ ᱩᱱᱤ ᱦᱟᱲᱟᱢ ᱠᱟᱹᱴᱤᱡ ᱚᱸᱰᱮ ᱦᱟᱹᱨᱤᱡ ᱦᱚᱴᱚ ᱟᱭ ᱢᱮ᱾ ᱡᱚᱸᱫᱽᱨᱟ ᱪᱚᱛᱚᱜ ᱫᱚ᱾ ᱮᱭ ᱵᱟᱵᱟ, ᱫᱩ᱾ ᱦᱟᱹᱨᱤᱡ ᱦᱚᱴᱚ ᱠᱟᱜ ᱢᱮ, ᱦᱤᱡᱩᱜ ᱢᱮ᱾ ᱮᱭ᱾ ᱦᱚᱸ, ᱤᱱᱟᱹ ᱨᱮᱦᱚᱸ ᱦᱩᱭᱩᱜᱼᱟ᱾ ᱢᱟ᱾ ᱵᱟᱝ, ᱱᱤᱛᱚᱜ ᱫᱚ ᱵᱟᱝ ᱪᱟᱹᱞᱩ ᱦᱩᱭᱩᱜᱼᱟ ᱟᱫᱚ᱾ ᱤᱧ ᱚᱸᱰᱮ ᱠᱷᱚᱱᱤᱧ ᱥᱟᱦᱟᱜᱼᱟ ᱛᱟᱨᱯᱚᱨ ᱜᱮ᱾ ᱱᱚᱣᱟ ᱠᱟᱹᱴᱤᱡ ᱤᱭᱟᱹ ᱦᱚᱴᱚ ᱠᱟᱜ ᱢᱮ, ᱦᱤᱨᱤᱡ ᱦᱚᱴᱚ ᱠᱟᱜ ᱢᱮ᱾ ᱚᱱᱟ ᱫᱚ ᱫᱟᱜ ᱵᱟᱢ ᱞᱚᱞᱚ ᱞᱮᱫ, ᱚᱱᱟ ᱫᱚ ᱦᱟᱯᱮ, ᱫᱩ ᱦᱤᱨᱤᱡ ᱦᱚᱴᱚ ᱠᱟᱜ ᱢᱮ᱾ ᱩᱱᱤ ᱦᱟᱯᱮ ᱥᱮ᱾ ᱮ ᱫᱩᱥᱴᱩ᱾ ᱦᱮᱸ, ᱡᱟ, ᱚᱸᱰᱮ ᱤᱭᱟᱹ ᱱᱟᱢᱟᱣ ᱦᱚᱴᱚ ᱠᱟᱜ ᱢᱮ᱾ ᱫᱩ᱾ ᱦᱮᱸ, ᱥᱟᱹᱜᱩᱱ ᱫᱟᱨᱟᱢ ᱞᱟᱞ ᱥᱚᱨᱮᱱ᱾ ᱚᱱᱟ ᱞᱟᱭᱤᱴ ᱫᱚᱢ ᱪᱤᱠᱟᱹᱭᱟ? ᱵᱟᱭ ᱧᱟᱢᱟ, ᱜᱤᱰᱤ ᱠᱟᱜ᱾ ᱱᱮ᱾ ᱱᱮ᱾ ᱛᱟᱵᱚᱞᱮ ᱡᱟᱹᱥᱛᱤ ᱫᱚ ᱵᱟᱝ, ᱠᱟᱹᱡ ᱠᱟᱹᱡ ᱠᱟᱛᱮ ᱱᱟᱰᱮ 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 ᱞᱟᱹᱭᱟᱭ ᱢᱮ᱾ ᱩᱱᱤ ᱫᱚ ᱵᱩᱡᱷᱟᱹᱣᱟᱭ ᱥᱮ ᱵᱟᱝᱟ? ᱦᱮᱸ᱾ ᱛᱩ ᱠᱟᱡᱤᱢ ᱵᱷᱮᱡᱟ ᱠᱟᱫᱮ, ᱠᱟᱹᱡ ᱠᱟᱹᱡ ᱠᱟᱛᱮ ᱦᱤᱨᱤᱡ ᱢᱮ᱾ ᱵᱟᱝ ᱜᱮ, ᱪᱮᱫ ᱫᱚ ᱵᱟᱝ ᱜᱮ, ᱢᱟᱱᱮ ᱦᱟᱛᱚᱢ ᱦᱮᱡ ᱟᱠᱟᱱᱟᱭ᱾ ᱛᱚ ᱟᱫᱚ ᱠᱷᱟᱵᱟᱨ ᱠᱚ ᱟᱹᱜᱩ ᱠᱟᱜᱼᱟᱭ, ᱛᱚ ᱚᱱᱟ ᱠᱚᱜᱮ ᱠᱟᱹᱴᱤᱡ ᱦᱟᱹᱴᱤᱧ ᱵᱟᱲᱟ ᱦᱩᱭᱩᱜ ᱠᱟᱱᱟ, ᱛᱚ ᱚᱱᱟ ᱫᱟᱭᱤᱛᱛᱚ ᱤᱧ ᱠᱚ ᱮᱢ ᱠᱟᱫᱤᱧᱟ᱾ বাবা, এই যে এখানটাকে এরকম পাচ্ছি না, এখানে ব্লেড লেগে গেছে, দেখো। এখানে পাচ্ছি না, এরকম ব্লেড ঢুকে গেছে। ওতে লেগে গেছে। দেখতে পাওয়ার পর তো ᱟᱪᱪᱷᱟ, ᱦᱮᱸ, ᱟᱹᱰᱤ ᱟᱹᱰᱤ ᱥᱟᱨᱦᱟᱣ᱾ ᱮᱢ ᱦᱩᱭᱩᱜᱼᱟ ᱱᱟᱜ, ᱪᱮᱫᱟᱜ ᱵᱟᱝ ᱜᱮ, ᱦᱤᱡᱩᱜ ᱛᱟᱵᱚᱱ ᱯᱮ᱾ ᱦᱮᱸ, ᱥᱩᱥᱤᱞ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱦᱩᱭ ᱠᱮᱜᱼᱟ? ᱱᱚᱛᱮ ᱦᱤᱡᱩᱜ ᱢᱮ᱾ ᱠᱟᱹᱪᱤ, ᱠᱟᱹᱪᱤ ᱠᱚ, ᱠᱟᱹᱪᱤ, ᱠᱟᱹᱪᱤ ᱠᱚ ᱟᱹᱜᱩᱭ ᱢᱮ᱾ ᱠᱟᱹᱪᱤ ᱠᱚ ᱟᱹᱜᱩᱭ ᱢᱮ᱾ ᱦᱩᱰᱤᱧ ᱠᱟᱹᱪᱤ᱾ ᱪᱷᱳᱴᱳᱭ ᱟᱹᱜᱩ ᱟᱠᱟᱫ ᱢᱮᱭᱟ᱾ ᱫᱟᱫᱟ ᱦᱟᱲᱟᱢ ᱛᱚᱢ ᱮᱢᱟ ᱫᱮᱭᱟ ᱥᱮ ᱟᱢ ᱜᱮᱢ ᱡᱚᱢᱮᱜᱼᱟ? ᱚᱱᱟ ᱵᱷᱟᱜᱽ ᱥᱟᱨᱮᱡ᱾ ᱯᱩᱨᱟᱹ ᱫᱚ ᱵᱟᱭ ᱮᱢ ᱫᱟ, ᱠᱟᱹᱪᱤ ᱵᱚᱸᱜᱟ ᱟᱠᱟᱫ, ᱚᱱᱟ ᱚᱱᱠᱟ ᱥᱟᱨᱮᱡᱟᱜ ᱚᱱᱟ ᱫᱚ᱾ ᱟᱨ ᱫᱩᱲᱩᱵ ᱠᱟᱛᱮ ᱠᱚ ᱡᱚᱢᱟ, ᱪᱮᱫᱟᱜ? ᱦᱳᱭ᱾ ᱚᱠᱟᱨᱮ ᱱᱟᱜ? ᱮᱠᱷᱟᱱᱮ ᱫᱩᱲᱩᱵ ᱠᱟᱛᱮ ᱟᱢᱟᱜ ᱪᱷᱳᱴᱳ ᱢᱟᱢ ᱞᱟᱹᱭ ᱟᱫᱮᱭᱟ ᱫᱚ ᱵᱤᱨᱭᱟᱱᱤᱢ ᱟᱹᱜᱩᱣᱟᱭ ᱠᱟᱱ ᱫᱚ᱾ ᱚᱱᱟᱛᱮ ᱠᱷᱟᱹᱞᱤ ᱜᱮ ᱚᱱᱟ ᱤᱭᱟᱹ ᱠᱷᱟᱹᱛᱤᱨ ᱮ ᱛᱟᱺᱜᱤ ᱦᱚᱪᱚ ᱠᱟᱹᱫᱤᱧᱟᱭ᱾ ᱵᱤᱨᱭᱟᱱᱤ ᱠᱷᱟᱹᱛᱤᱨ ᱛᱮ᱾ ᱟᱹᱜᱩᱣᱟᱹᱧ ᱢᱮ, ᱡᱚᱢᱟᱧ, ᱤᱧ ᱫᱚ ᱵᱟᱹᱧ ᱵᱟᱲᱟᱭᱟ᱾ ᱦᱚᱯᱚᱱ ᱵᱟᱹᱵᱩ ᱛᱟᱹᱠᱤᱱ ᱦᱤᱡᱩᱜ ᱠᱟᱱᱟ ᱠᱤᱱ? ᱵᱟᱝᱟ᱾ ᱦᱮᱸ? ᱵᱟᱝᱟ᱾ ᱵᱟᱹᱠᱤᱱ ᱦᱤᱡᱩᱜ ᱠᱟᱱᱟ? ᱠᱟᱹᱴᱤᱡ ᱡᱟᱹᱥᱛᱤ ᱧᱚᱜ ᱮᱢᱟᱭ ᱠᱟᱱ ᱛᱮ ᱵᱟᱝ, ᱩᱱᱤ ᱜᱮ, ᱦᱮᱸ? ᱦᱮᱸ, ᱦᱮᱸ᱾ ᱡᱟᱦᱟᱸ ᱛᱤᱱᱟᱹᱜ ᱵᱟᱹᱠᱤᱱ ᱦᱤᱡᱩᱜᱼᱟ ᱩᱱᱠᱤᱱ ᱫᱚ᱾ এতে পাথর আসবে। একসঙ্গে এলে না ইয়ে করলে? একসঙ্গে আসবে। তাহলে? ᱢᱚᱡᱽ ᱞᱚᱜᱚᱱ ᱛᱟᱢ ᱥᱮ ᱟᱹᱰᱤ ᱡᱳᱨ ᱥᱤᱠᱲᱤᱡ ᱠᱚ ᱜᱮᱜᱮᱨ ᱠᱟᱱᱟ᱾ ᱦᱟᱯᱮ, ᱤᱧ ᱱᱚᱰᱮ ᱠᱷᱚᱱᱤᱧ ᱪᱟᱞᱟᱜᱼᱟ ᱛᱚᱵᱮ ᱜᱮ, ᱤᱧ ᱫᱚ ᱱᱤᱛᱚᱜ ᱫᱚ᱾ ᱟᱪᱪᱷᱟ, ᱚᱱᱟ ᱡᱤᱱᱤᱥ ᱵᱟᱝ? ᱟᱹᱰᱤ ᱱᱟᱯᱟᱭ᱾ ᱛᱤᱱᱟᱹᱜ ᱦᱚᱲ ᱟᱵᱚᱱ? ᱵᱟᱝ ᱦᱤᱥᱟᱹᱵ ᱦᱩᱭᱩᱜᱼᱟ᱾ ᱦᱤᱥᱟᱹᱵ ᱠᱮᱜ ᱟᱹᱧ᱾ ᱩᱱᱤ ᱵᱩᱰᱷᱤ ᱤᱫᱤ ᱩᱴᱷᱟᱹᱣᱟᱭ ᱯᱮ᱾ ᱢᱳᱢᱳ ᱫᱚ ᱱᱩᱠᱤᱱ ᱜᱮ ᱮᱢᱟ ᱠᱤᱱ ᱢᱮ ᱥᱮ ᱢᱟᱹᱭ ᱛᱟᱹᱠᱤᱱ᱾ ᱟᱪᱪᱷᱟ, ᱢᱳᱢᱳ ᱫᱚ ᱱᱩᱠᱤᱱ ᱜᱤᱧ ᱮᱢᱟ ᱠᱤᱱ ᱠᱟᱱᱟ᱾ ᱩᱱᱟᱹᱜ ᱫᱚ ᱵᱟᱝ ᱤᱭᱟᱹ ᱦᱩᱭᱩᱜ ᱛᱟᱢᱟ᱾ ᱦᱳᱭ᱾ ᱦᱟᱛᱟᱢ ᱮᱢᱟᱭ ᱢᱮ ᱟᱨ ᱱᱩᱠᱩ ᱮᱢᱟ ᱠᱚᱢ᱾ ᱦᱳᱭ, ᱱᱩᱭ ᱫᱚ ᱵᱩᱰᱷᱤ ᱮᱢᱟᱭ ᱢᱮ᱾ ᱢᱟᱹᱭ ᱦᱚᱸᱧ ᱡᱚᱢ ᱟᱠᱟᱫ, ᱡᱟᱹᱥᱛᱤ ᱡᱚᱢᱟᱭ ᱥᱮ ᱵᱟᱝᱟ ᱱᱟᱜ ᱭᱳ᱾ ᱚᱸᱰᱮ ᱫᱚ ᱡᱚᱢ ᱛᱟᱨᱟ ᱠᱮᱫ? ᱤᱧ ᱫᱚ ᱵᱟᱹᱧ ᱡᱚᱢ ᱠᱟᱜᱼᱟ, ᱟᱡ ᱜᱤᱧ ᱡᱚᱢ ᱦᱚᱪᱚ ᱠᱟᱫᱮᱭᱟ᱾ ᱦᱳᱭ, ᱟᱫᱚ ᱵᱟᱭ ᱡᱚᱢᱟ, ᱤᱧ ᱥᱟᱶᱛᱮ ᱟᱹᱠᱷᱨᱤᱧᱚᱜ ᱜᱮᱭᱟ᱾ ᱟᱪᱪᱷᱟ᱾ ᱮᱭ, ᱚᱠᱟᱨᱮ? ᱚᱠᱟᱨᱮ? ᱦᱮᱸ, ᱟᱹᱰᱤ ᱱᱟᱯᱟᱭ᱾ ᱦᱮᱸ᱾ ᱛᱟᱦᱞᱮ ᱧᱩ ᱦᱩᱭ ᱞᱮᱱᱟ ᱵᱟᱝ ᱦᱟᱺᱰᱤ ᱠᱚᱦᱚᱸ? ᱟᱹᱰᱤ, ᱟᱹᱰᱤ, ᱟᱹᱰᱤ ᱱᱟᱯᱟᱭ᱾ ᱛᱚ ᱟᱨᱚ ᱯᱚᱨᱚᱵᱽ ᱢᱟ ᱢᱮᱱᱟᱜ ᱠᱟᱜ ᱜᱮᱭᱟ ᱵᱟᱝ? ᱟᱹᱵᱤᱱ ᱫᱚ ᱵᱟᱵᱤᱱ ᱦᱤᱡᱩᱜᱼᱟ, ᱮᱭ ᱛᱚ? ᱟᱹᱵᱤᱱ ᱞᱟᱹᱭ ᱵᱤᱱ᱾ ᱮᱱᱮ, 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 ᱫᱩᱥᱴᱩ᱾ ᱟᱪᱪᱷᱟ, ᱴᱷᱤᱠ ᱜᱮᱭᱟ᱾ ওটা ছোটকে দিয়ে আয়। ᱦᱚᱸ᱾ ᱤᱧ ᱠᱚ ᱢᱤᱛᱟᱹᱧ ᱠᱟᱱᱟ, ᱤᱧ ᱠᱚ ᱢᱤᱛᱟᱹᱧ ᱠᱟᱱᱟ᱾ এই, এটা ঠাকুরদাকে দে। এই, ᱱᱩᱠᱩ ᱱᱩᱭ ᱴᱷᱟᱠᱩᱨᱫᱟ ᱮᱢᱟᱭ ᱢᱮ᱾ ᱦᱮᱸ? ᱟᱨ ᱱᱚᱜᱼᱚ ᱱᱚᱣᱟ ᱱᱮ ᱵᱟᱢ ᱡᱚᱢᱟ ᱛᱚ? ᱱᱚᱣᱟ ᱫᱚ, ᱚᱱᱟ ᱫᱚ ᱢᱟᱹᱭ ᱮᱢᱟᱭ ᱢᱮ᱾ ᱢᱟᱹᱭ ᱮᱢᱟᱭ ᱢᱮ, ᱦᱮᱸ? ᱚᱱᱟ ᱫᱚ ᱢᱟᱹᱭ ᱮᱢᱟᱭ ᱢᱮ᱾ ᱱᱚᱣᱟ ᱫᱚ ᱱᱩᱠᱤᱱ ᱠᱟᱱᱟ᱾ ᱮᱫᱤᱠᱮ ᱱᱮ, ᱮ ᱱᱮ, ᱛᱩᱭ ᱱᱮ᱾ ᱱᱚᱣᱟ ᱫᱚ ᱤᱭᱟᱹ ᱵᱟᱹᱵᱩ ᱛᱤᱠᱤᱱ᱾ ᱮ ᱱᱮ, ᱮ ᱱᱮ, ᱮ ᱱᱮ᱾ ᱱᱮ ᱡᱚ᱾ ᱮᱢᱟ ᱠᱤᱱ ᱢᱮ᱾ ᱚᱛ ᱨᱮ ᱫᱩᱲᱩᱵ ᱢᱮ, ᱚᱛ ᱨᱮ ᱫᱩᱲᱩᱵ ᱢᱮ, ᱵᱮᱥ ᱞᱮᱠᱟ, ᱦᱚᱸ᱾ ᱚᱱᱟ ᱫᱚ ᱢᱟᱹᱭ ᱮᱢᱟᱭ ᱢᱮ᱾ ᱤᱧ ᱫᱚ ᱢᱟᱹᱭ ᱦᱚᱦᱚᱭ ᱠᱟᱱᱟ, ᱡᱮ ᱦᱟᱛᱚᱢ ᱠᱟᱛᱮ ᱫᱚ ᱵᱟᱹᱧ ᱦᱚᱦᱚᱭ ᱜᱮᱭᱟ᱾ ᱤᱧ ᱦᱟᱛᱚᱢ᱾ ᱩᱱᱤ ᱵᱩᱰᱷᱤ ᱟᱭᱳ ᱫᱩᱴᱳ ᱟᱭ ᱢᱮ᱾ ᱩᱱᱤ ᱵᱩᱰᱷᱤ ᱟᱭᱳ ᱫᱩᱴᱳ ᱟᱭ ᱢᱮ, ᱫᱩ᱾ ᱟᱹᱰᱤ ᱟᱭᱢᱟ ᱩᱱᱤ ᱵᱩᱰᱷᱤ᱾ ᱢᱟ ᱥᱩᱯ ᱫᱮ᱾ ᱦᱟᱯᱮ ᱥᱩᱯᱤᱧ ᱮᱢᱟᱢ ᱠᱟᱱᱟ᱾ ᱵᱟᱹᱵᱩ ᱟᱨᱟᱢ᱾ ᱵᱟᱹᱵᱩ ᱟᱨᱟᱢ᱾ ᱫᱩᱲᱩᱵ ᱠᱟᱛᱮ ᱡᱚᱢ᱾ ᱥᱩᱯ᱾ ᱢᱤᱫᱴᱟᱝ ᱥᱩᱯ ᱩᱱᱠᱤᱱ ᱮᱢᱟ ᱠᱤᱱ ᱢᱮ᱾ আর স্যুপ খাবে তোমরা? হ্যাঁ? স্যুপ? ᱱᱚᱣᱟ ᱤᱭᱟᱹ ᱵᱟᱵᱟ ᱮᱢᱟᱭ ᱢᱮ᱾ ᱯᱮᱥᱟᱨ, ᱟᱪᱪᱷᱟ, ᱟᱯᱮ ᱠᱚ ᱠᱷᱟᱹᱛᱤᱨ ᱫᱚ᱾ ᱫᱮ᱾ ᱫᱮ, ᱦᱩᱭᱩᱜ ᱜᱮᱭᱟ᱾ ওখান থেকে নাও। ᱭᱚ, ᱮᱠᱷᱟᱱ ᱛᱷᱮᱠᱮ ᱛᱩᱢᱤ, ᱱᱚᱣᱟ ᱫᱚ ᱟᱢ ᱟᱨ ᱯᱤᱥᱩᱢᱩᱱᱤ, ᱵᱩᱡᱷᱟᱹᱣ ᱠᱮᱜᱼᱟᱢ? ᱦᱟᱹᱴᱤᱧ ᱠᱟᱛᱮ ᱵᱤᱱ ᱡᱚᱢᱟ, ᱵᱟᱠᱷᱟᱱ ᱫᱚ ᱱᱟᱜ ᱤᱧ ᱵᱚᱦᱚᱜ ᱤᱧ ᱴᱷᱩᱠᱟᱹᱣ ᱛᱟᱢᱟ ᱱᱟᱜ ᱵᱷᱟᱜᱮ ᱴᱷᱤᱠ᱾ ᱚᱵᱚᱥᱥᱳᱭ᱾ ᱮᱭᱳ, ᱱᱚᱜᱼᱚᱭ ᱛᱚᱨᱟ ᱚᱠᱚᱭ ᱪᱟᱴᱱᱤ ᱠᱚᱯᱮ ᱡᱚᱢᱟ, ᱱᱚᱜᱼᱚᱭ ᱛᱚᱨᱟ ᱪᱟᱴᱱᱤ ᱠᱚ ᱢᱮᱱᱟᱜ ᱠᱟᱜᱼᱟ᱾ ᱟᱨ ᱱᱚᱜᱼᱚᱭ ᱛᱚᱨᱟ ᱟᱢ ᱡᱚᱢ ᱢᱮ᱾ ᱛᱤᱱᱟᱹᱜ ᱜᱟᱱ ᱢᱮᱱᱟᱜᱼᱟ? ᱤᱧ ᱫᱚ ᱱᱚᱰᱮ ᱠᱷᱚᱱ ᱡᱚᱢᱮᱜᱼᱟ᱾ ᱤᱧ ᱠᱟᱹᱴᱤᱡ ᱱᱚᱰᱮ ᱠᱷᱚᱱ ᱜᱩᱸᱰᱟᱹ ᱯᱩᱸᱰᱟᱹ ᱵᱟ᱾ ᱜᱩᱸᱰᱟᱹ ᱡᱚᱢᱟ᱾ ᱜᱩᱸᱰᱟᱹ ᱞᱮ ᱪᱚᱞ ᱞᱮ ᱮᱢᱟ᱾ ᱥᱟᱸᱫᱮᱥ᱾ ᱟᱢ ᱫᱚ ᱵᱟᱢ ᱫᱚᱦᱚ ᱠᱟᱜᱼᱟ? ᱥᱟᱸᱫᱮᱥ ᱫᱚ ᱵᱟᱝ ᱜᱮ, ᱦᱮᱸ? ᱟᱢ ᱫᱚ ᱵᱟᱢ ᱫᱚᱦᱚ ᱠᱟᱣᱱᱟ? ᱫᱚᱦᱚ ᱠᱟᱹᱱᱟᱹᱧ, ᱤᱧ ᱫᱚ ᱢᱳᱢᱳ ᱫᱚ ᱵᱟᱹᱠᱤᱱ ᱮᱢ ᱠᱟᱹᱫᱤᱧᱟ ᱠᱤᱱ᱾ ᱱᱚᱜᱼᱚᱭ ᱛᱚ ᱱᱚᱣᱟ ᱪᱤᱠᱮᱱ ᱯᱚᱯᱠᱚᱨᱱ ᱟᱨ ᱦᱩᱭᱩᱜ ᱠᱟᱱᱟ ᱪᱤᱠᱮᱱ ᱯᱚᱯᱠᱚᱨᱱ ᱟᱨ ᱦᱩᱭᱩᱜ ᱠᱟᱱᱟ ᱪᱮᱫ ᱠᱚ ᱞᱟᱹᱭᱟ, ᱢᱳᱢᱳ᱾ ᱟᱫᱚ ᱢᱳᱢᱳ ᱫᱚ ᱤᱧ ᱫᱚ ᱵᱟᱹᱧ ᱡᱚᱢᱟ᱾ ᱢᱳᱢᱳ ᱦᱟᱲᱟᱜ ᱜᱮᱭᱟ? ᱵᱳᱛᱚᱞ ᱫᱟᱜ ᱠᱟᱹᱴᱤᱡ ᱮᱢ ᱟᱹᱜᱩᱭᱟ ᱛᱚ᱾ ᱥᱟᱸᱫᱮᱥ ᱫᱚ ᱵᱟᱝ ᱜᱮ᱾ ᱢᱳᱢᱳ ᱟᱨ ᱪᱤᱠᱮᱱ ᱯᱚᱯᱠᱚᱨᱱ᱾ ᱟᱪᱪᱷᱟ᱾ ᱪᱟᱴᱱᱤ ᱞᱟᱜᱟᱜᱼᱟ ᱱᱚᱣᱟ ᱛᱚᱨᱟ? ᱫᱮ, ᱪᱟᱴᱱᱤ ᱫᱚᱦᱚ ᱠᱟᱜ ᱯᱮ ᱥᱮ᱾ ᱛᱮᱦᱮᱧ ᱫᱚ ᱱᱚᱱ ᱵᱷᱮᱡᱽ, ᱵᱷᱮᱡᱽ ᱫᱚ ᱵᱟᱝ, ᱛᱮᱦᱮᱧ ᱫᱚ ᱱᱚᱱ ᱵᱷᱮᱡᱽ᱾ ᱟᱨ ᱵᱟᱵᱟ ᱱᱤᱛ ᱜᱮ ᱵᱟᱡᱟᱨᱮ ᱪᱟᱞᱟᱣ ᱞᱮᱱᱟᱭ, ᱛᱚ ᱚᱱᱟ ᱠᱷᱟᱹᱛᱤᱨ ᱵᱟᱡᱟᱨ ᱟᱹᱜᱩ ᱠᱮᱫᱟᱢ᱾ ᱪᱮᱫ ᱞᱮᱠᱟ ᱜᱮᱭᱟ? ᱵᱟᱹᱵᱤᱱ ᱞᱟᱹᱭ ᱞᱮᱫ ᱫᱚ᱾ ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟᱭ ᱠᱟᱱᱟ ᱟᱨ ᱩᱛᱩᱢ ᱧᱮᱞᱮ ᱢᱮ᱾ ᱱᱤᱭᱟᱹ ᱢᱟ ᱠᱚᱭᱚᱜ ᱡᱚᱝ ᱠᱟᱱᱟ᱾ ᱡᱷᱟᱞ ᱵᱩᱡᱷᱟᱹᱜ ᱠᱟᱱᱟ ᱥᱮ ᱵᱟᱝ ᱜᱮ? ᱞᱟᱹᱭ ᱯᱮ᱾ ᱧᱩᱛᱩᱢ ᱛᱟᱵᱤᱱ? ᱜᱟᱯᱟ ᱛᱮᱜᱮ, ᱜᱟᱯᱟ ᱟᱨᱠᱤ ᱛᱮᱦᱮᱧ ᱜᱮ, ᱜᱟᱯᱟ ᱜᱮ ᱦᱟᱛᱚᱢ ᱛᱟᱹᱠᱤᱱ ᱠᱤᱱ ᱪᱟᱞᱟᱜᱼᱟ, ᱚᱱᱟ ᱠᱷᱟᱹᱛᱤᱨ ᱟᱫᱚ ᱛᱮᱦᱮᱧ ᱫᱚ᱾ খা না, আমি আবার আনতে দেবো, খা। ᱪᱤᱠᱮᱱ ᱯᱚᱯᱠᱚᱨᱱ ᱟᱨ ᱦᱩᱭᱩᱜ ᱠᱟᱱᱟ ᱢᱳᱢᱳ᱾ ᱪᱤᱠᱮᱱ᱾ সেবার তোর জন্য পয়সা দিয়ে পাঠালাম না, তোর বাবা বিরিয়ানি এনে দিল। হ্যাঁ? ᱪᱤᱠᱮᱱ ᱥᱴᱤᱢ ᱫᱚ ᱡᱟᱹᱥᱛᱤ ᱵᱟᱝ ᱦᱩᱭ ᱠᱚᱜ ᱛᱟᱵᱚᱣᱟ, ᱚᱱᱟ ᱠᱷᱟᱹᱛᱤᱨ ᱱᱚᱣᱟ ᱜᱮ ᱟᱹᱜᱩ ᱠᱮᱫᱟᱹᱧ᱾ ᱮᱱᱡᱚᱭ ᱫᱟ ᱞᱟᱭᱤᱵᱷ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱥᱩᱨᱮᱱᱫᱨᱚ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱡᱚᱦᱟᱨ ᱜᱮ ᱦᱮᱢᱚᱱᱛᱚ ᱥᱚᱨᱮᱱ᱾ ᱫᱩᱥᱴᱩ, ᱠᱩᱞᱤᱭᱮ ᱢᱮ, ᱡᱷᱟᱞ ᱜᱮᱭᱟ ᱥᱮ ᱵᱟᱝᱟ? ᱟᱫᱚ ᱞᱟᱹᱭ ᱦᱩᱭᱩᱜᱼᱟ, ᱦᱟᱛᱚᱢ ᱦᱮᱡ ᱠᱟᱛᱮ ᱛᱤᱥ ᱠᱚ ᱟᱨ ᱵᱚᱦᱚᱜ ᱦᱟᱹᱥᱩ ᱠᱚᱣᱟ᱾ ᱟᱫᱚ ᱞᱟᱹᱭ ᱦᱩᱭᱩᱜᱼᱟ ᱟᱨᱦᱚᱸ᱾ ᱱᱟᱯᱟᱭ ᱨᱮᱜᱮ ᱢᱮᱱᱟᱹᱧᱟ, ᱮᱱᱡᱚᱭ ᱫᱟ ᱞᱟᱭᱤᱵᱷ᱾ ᱟᱹᱵᱤᱱ ᱪᱮᱫ ᱞᱮᱠᱟ ᱢᱮᱱᱟᱜ ᱵᱤᱱᱟ? ᱦᱤᱱᱫᱤ ᱞᱟᱵᱷ ᱥᱴᱳᱨᱤ, ᱥᱟᱹᱜᱩᱱ ᱫᱟᱨᱟᱢ᱾ ᱜᱩᱰ ᱱᱟᱭᱤᱴ, ᱥᱩᱢᱚᱱ ᱦᱮᱢᱵᱨᱚᱢ, ᱡᱚᱦᱟᱨ ᱜᱮ᱾ ᱮ, ᱪᱮᱫ ᱞᱮᱠᱟ ᱵᱩᱡᱷᱟᱹᱜ ᱠᱟᱱᱟ? ᱵᱟᱢ ᱞᱟᱹᱭ ᱞᱮᱫ ᱫᱚ᱾ ᱵᱷᱟᱹᱜᱤ ᱵᱩᱡᱷᱟᱹᱜ ᱠᱟᱱᱟ? ᱟᱫᱚ ᱢᱳᱢᱳ ᱜᱮ ᱪᱮᱫ ᱞᱮᱠᱟ ᱡᱷᱟᱞ ᱟᱠᱟᱱᱟ ᱥᱮ ᱪᱮᱫ, ᱤᱧ ᱫᱚ ᱵᱟᱹᱧ ᱵᱟᱰᱟᱭᱟ ᱱᱟᱜ᱾ ᱞᱟᱹᱭ ᱛᱟᱵᱚ ᱯᱮ, ᱢᱮᱱᱟᱹᱧ ᱜᱮᱭᱟ ᱱᱟᱜ ᱞᱟᱭᱤᱵᱷ ᱨᱮ᱾ ᱦᱟᱱᱮ ᱪᱟᱴᱱᱤ ᱠᱚ ᱚᱠᱚᱭ ᱯᱮ ᱡᱚᱢᱟ? ᱟᱫᱚ ᱵᱟᱹᱭ ᱵᱟᱹᱭ ᱛᱮ ᱥᱮᱨᱮᱧ ᱠᱚ ᱪᱟᱹᱞᱩᱭ ᱛᱟᱵᱚ᱾ ᱪᱟᱹᱞᱩᱭ ᱯᱮ ᱟᱫᱚ᱾ ᱳᱨᱮ ᱵᱟᱵᱟ ᱨᱮ᱾ ᱞᱟᱹᱭ ᱛᱟᱵᱚ ᱯᱮ᱾ ᱦᱮᱸ, ᱢᱚᱡᱽ ᱜᱮ ᱛᱟᱦᱮᱱ ᱛᱟᱵᱚ ᱯᱮ ᱟᱨ ᱢᱚᱡᱽ ᱜᱮ ᱛᱟᱦᱮᱱ ᱛᱟᱵᱚ ᱯᱮ ᱟᱨ ᱡᱷᱚᱛᱚ ᱠᱚᱜᱮ᱾ ᱦᱮᱸ, ᱦᱤᱡᱩᱜ ᱛᱟᱵᱚ ᱵᱤᱱ, ᱥᱩᱨᱮᱱᱫᱨᱚ, ᱦᱤᱡᱩᱜ ᱛᱟᱵᱚ ᱵᱤᱱ᱾ ᱦᱤᱡᱩᱜ ᱛᱟᱵᱚᱱ ᱯᱮ᱾ ᱡᱚᱢ ᱜᱮᱭᱟ ᱥᱮ ᱟᱯᱮᱭᱟᱜ, ᱡᱚᱢ ᱜᱮᱭᱟ ᱯᱮ ᱥᱮ ᱵᱟᱝ ᱜᱮ? ᱛᱤᱱᱟᱹᱜ ᱟᱸᱴ ᱠᱚᱯᱮ ᱡᱚᱢ ᱜᱮᱭᱟ ᱵᱟᱹᱧ ᱵᱟᱲᱟᱭᱟ᱾ ᱡᱚᱦᱟᱨ ᱜᱮ, ᱵᱷᱟᱨᱚᱛ ᱠᱩᱢᱟᱨ ᱦᱮᱢᱵᱨᱚᱢ᱾ ᱢᱩᱱᱢᱩᱱ ᱢᱤᱣᱡᱤᱠ, ᱡᱚᱦᱟᱨ ᱜᱮ᱾ ᱚᱱᱠᱟᱱ, ᱢᱟᱱᱮ ᱚᱵᱚᱥᱛᱷᱟ ᱨᱮᱜᱮ ᱦᱩᱭᱩᱜ ᱠᱟᱱᱟ, ᱚᱱᱟ ᱠᱷᱟᱹᱛᱤᱨ ᱡᱚᱢ ᱦᱩᱭᱩᱜ ᱠᱟᱱᱟ ᱱᱚᱱ ᱵᱷᱮᱡᱽ, ᱵᱟᱠᱷᱟᱱ ᱫᱚ ᱵᱟᱝ᱾ ᱡᱚᱦᱟᱨ ᱜᱮ ᱵᱷᱟᱨᱚᱛ᱾ ᱥᱚᱛᱤᱥ ᱥᱚᱨᱮᱱ, ᱡᱚᱦᱟᱨ ᱜᱮ᱾ ᱫᱚᱢᱮ ᱜᱮ ᱫᱟᱜ ᱟᱠᱟᱜᱼᱟᱭ, ᱥᱚᱱᱤᱵᱟᱨ ᱢᱟ ᱯᱨᱚᱪᱚᱱᱰᱚ ᱜᱮ ᱫᱟᱜ ᱟᱠᱟᱜᱼᱟᱭ, ᱢᱟᱱᱮ ᱮᱢᱚᱱ ᱫᱟᱜ ᱨᱮ ᱢᱟᱱᱮ ᱚᱠᱟ ᱥᱮᱱ ᱦᱚᱸ ᱪᱟᱞᱟᱣ ᱵᱟᱝ ᱜᱟᱱᱚᱜ ᱠᱟᱱᱟ᱾ ᱛᱟᱨᱯᱚᱨᱮ ᱨᱚᱵᱤᱵᱟᱨᱮ ᱢᱟ ᱛᱟᱣ ᱠᱤᱪᱷᱩᱴᱟ᱾ ᱮ ᱫᱩᱥᱴᱩ, ᱚᱱᱟ ᱯᱷᱨᱤᱡᱽ ᱨᱮ ᱫᱟᱜ ᱤᱧ ᱫᱚᱦᱚ ᱟᱠᱟᱫᱼᱟ, ᱚᱱᱟ ᱩᱰᱩᱠ ᱠᱟᱜ ᱢᱮᱥᱮ᱾ ᱮ ᱢᱟᱹᱭ, ᱚᱴᱟ ᱵᱟᱨ ᱠᱚᱨᱮ ᱫᱮ ᱱᱟ᱾ ᱦᱳᱭ, ᱥᱟᱱᱛᱟᱞᱤ ᱛᱮᱜᱮᱧ ᱞᱟᱹᱭᱮᱜᱼᱟ, ᱥᱩᱨᱮᱱᱫᱨᱚ᱾ ᱵᱷᱟᱨᱚᱛ ᱠᱩᱢᱟᱨ ᱦᱮᱢᱵᱨᱚᱢ, ᱱᱟᱯᱟᱭ ᱨᱮᱜᱮ ᱢᱤᱱᱟᱹᱧᱟ ᱤᱧ ᱫᱚ᱾ ᱟᱯᱮ ᱠᱚ ᱞᱟᱹᱭ ᱢᱟᱥᱮ ᱚᱱᱟ ᱠᱟᱹᱴᱤᱡ, ᱠᱟᱹᱴᱤᱡ, ᱠᱟᱹᱴᱤᱡ ᱪᱩᱞᱩᱝ ᱞᱟᱹᱭ᱾ ᱦᱳᱭ, ᱜᱚᱨᱚᱢ ᱜᱮᱭᱟ᱾ ᱞᱟᱹᱭ ᱤᱧ ᱫᱟᱜ ᱯᱷᱨᱤᱡᱽ ᱨᱤᱧ ᱫᱚᱦᱚ ᱟᱠᱟᱫᱼᱟ᱾ ᱱᱟᱯᱟᱭ ᱨᱮᱜᱮ ᱢᱤᱱᱟᱹᱧᱟ ᱤᱧ ᱫᱚ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱥᱤᱵᱤᱞ ᱡᱤᱱᱤᱥ ᱫᱚ ᱵᱟᱝ ᱜᱮ, ᱦᱟᱹᱴᱤᱧ ᱵᱟᱲᱟ ᱟᱠᱚ ᱠᱟᱹᱱᱟᱹᱧ᱾ ᱩᱱᱟᱹᱜ ᱜᱷᱟᱹᱲᱤᱡ ᱣᱮᱴ ᱞᱮᱜᱼᱟᱹᱧ, ᱟᱫᱚ ᱦᱟᱛᱚᱢ ᱫᱚ ᱢᱟᱲᱟᱝ ᱨᱮᱜᱮ ᱦᱮᱡ ᱟᱠᱟᱱᱟᱭ, ᱟᱫᱚ ᱩᱱᱟᱹᱜ ᱜᱷᱟᱹᱲᱤᱡ ᱤᱧ ᱣᱮᱴ ᱮᱫ ᱛᱟᱦᱮᱸᱫ᱾ ᱟᱨ ᱟᱫᱷᱟᱱ ᱦᱚᱲ ᱵᱟᱠᱚ ᱦᱮᱡ ᱟᱠᱟᱱᱟ, ᱟᱫᱚ ᱦᱮᱡ ᱮᱱᱟ ᱠᱚ᱾ ᱟᱫᱚ ᱩᱱ ᱡᱚᱠᱷᱚᱱ ᱢᱤᱛᱟᱹᱧ ᱠᱟᱱᱟ ᱡᱮ, "ᱛᱟᱦᱚᱞᱮ ᱪᱚᱞᱚ ᱱᱤᱛᱚᱜ ᱤᱭᱟᱹᱭ ᱢᱮ", ᱟᱫᱚ ᱤᱱᱠᱟᱹ ᱛᱮᱜᱮ ᱠᱚᱨᱟᱣ ᱦᱩᱭᱩᱜ ᱠᱟᱱ ᱛᱟᱦᱮᱸᱫ᱾ SKM, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚᱱ ᱯᱮ᱾ ᱥᱩᱨᱮᱱᱫᱨᱚ, ᱦᱤᱱᱫᱤ ᱞᱟᱹᱭ ᱫᱚ ᱠᱟᱹᱴᱤᱡ ᱤᱧᱟᱹᱜ ᱯᱨᱚᱵᱞᱮᱢ ᱦᱩᱭᱩᱜ ᱜᱮ ᱛᱤᱧᱟᱹ᱾ ᱥᱟᱱᱛᱟᱞᱤ ᱮᱰᱤᱴ, ᱥᱟᱹᱜᱩᱱ ᱫᱟᱨᱟᱢ᱾ ᱟᱨᱦᱚᱸ ᱡᱚᱢ ᱦᱩᱭᱱᱟ᱾ ᱟᱨ ᱟᱹᱵᱤᱱ ᱫᱚ ᱪᱮᱫ ᱵᱟᱹᱵᱤᱱ ᱡᱚᱢ ᱟᱠᱟᱫᱼᱟ ᱥᱮ ᱪᱮᱫ? ᱨᱟᱡᱮᱱ ᱥᱚᱨᱫᱟᱨ, ᱡᱚᱦᱟᱨ ᱜᱮ᱾ ᱡᱚᱦᱟᱨ ᱜᱮ᱾ ᱥᱤᱵᱤᱞ ᱫᱚ ᱵᱟᱠᱚ ᱞᱟᱹᱭᱟ ᱠᱚ ᱚᱱᱟ ᱫᱚ᱾ ᱚᱱᱟ ᱫᱚ ᱞᱟᱹᱭᱟ ᱠᱚ ᱢᱚᱪᱟ ᱨᱮᱱᱟᱜ ᱴᱮᱥᱴ, ᱤᱱᱟᱹᱜᱮ᱾ ᱚᱱᱠᱟ ᱫᱚ ᱵᱟᱝ ᱜᱮ, ᱠᱷᱩᱵ ᱮᱠᱴᱟ ᱮᱱᱡᱚᱭ ᱫᱟ ᱞᱟᱭᱤᱯᱷ, ᱚᱱᱠᱟ ᱫᱚ ᱵᱟᱝ ᱜᱮ, ᱵᱟᱝ ᱜᱮ᱾ ᱮᱠᱪᱩᱭᱮᱞᱤ ᱦᱟᱛᱚᱢ ᱦᱮᱡ ᱟᱠᱟᱱᱟ ᱛᱚ, ᱦᱟᱛᱚᱢ ᱟᱹᱜᱩ ᱠᱟᱜᱼᱟᱭ, ᱤᱱᱟᱹᱜᱮ᱾ ᱚ, ᱵᱟᱢ ᱡᱚᱢ ᱟᱠᱟᱜᱼᱟ ᱟᱢ ᱫᱚ? ᱪᱮᱫ ᱦᱚᱸ ᱜᱮ ᱵᱟᱢ ᱡᱚᱢ ᱟᱠᱟᱜᱼᱟ ᱟᱢ ᱫᱚ, ᱥᱟᱱᱛᱟᱞᱤ ᱮᱰᱤᱴ? ᱠᱤᱱᱛᱩ ᱯᱨᱚᱛᱮᱠ ᱫᱤᱱ ᱮᱵᱷᱨᱤᱰᱮ ᱡᱚᱢ ᱫᱚ ᱵᱟᱝ ᱵᱮᱴᱟᱨ, ᱵᱟᱝ ᱵᱷᱟᱹᱜᱤᱭᱟ᱾ ᱦᱳᱭ, ᱮᱵᱷᱨᱤᱰᱮ ᱡᱚᱢ ᱫᱚ ᱵᱟᱝ ᱵᱷᱟᱹᱜᱤᱭᱟ᱾ ᱵᱷᱟᱨᱚᱛ ᱠᱩᱢᱟᱨ, ᱪᱮᱫ ᱵᱤᱱ ᱞᱟᱹᱭ ᱠᱮᱜᱼᱟ? ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱠᱚ ᱵᱤᱱ, ᱢᱟᱱᱮ, ᱚᱞᱪᱤᱠᱤ ᱵᱷᱟᱥᱟ ᱫᱚ ᱯᱩᱨᱟᱹᱴᱟ ᱵᱟᱹᱧ ᱵᱟᱰᱟᱭᱟ᱾ ᱚᱝᱠᱤᱛᱟ ᱯᱨᱚᱰᱟᱠᱥᱚᱱ, ᱡᱚᱦᱟᱨ ᱜᱮ᱾ ᱪᱮᱫ, ᱚᱠᱟ ᱠᱷᱚᱱ ᱵᱤᱱ ᱞᱟᱹᱭᱮᱜᱼᱟ? ᱢᱟᱱᱮ ᱵᱟᱵᱟᱭ, ᱪᱮᱫ ᱤᱧ ᱞᱟᱹᱭᱟ, ᱵᱟᱵᱟ ᱛᱟᱠᱚᱭ, ᱠᱟᱠᱚ ᱛᱟᱠᱚᱭ ᱦᱩᱰᱤᱧ ᱦᱩᱰᱤᱧ ᱢᱟᱹᱭ ᱛᱟᱠᱚ᱾ ᱢᱟᱱᱮ ᱩᱱᱠᱩ ᱢᱟᱱᱮ ᱵᱟᱵᱟ ᱛᱟᱠᱚᱭᱤᱡ ᱵᱚᱭᱦᱟ ᱟᱨᱠᱤ᱾ ᱦᱩᱰᱤᱧᱤᱡ ᱛᱟᱠᱚ ᱡᱷᱚᱛᱚ ᱠᱷᱚᱡ᱾ ᱟᱪᱪᱷᱟ, ᱨᱟᱭᱨᱚᱝᱯᱩᱨ ᱠᱷᱚᱱ ᱟᱹᱰᱤ ᱟᱹᱰᱤ ᱥᱟᱨᱦᱟᱣ᱾ ᱟᱪᱪᱷᱟ, ᱪᱚᱞᱚ, ᱚᱱᱟ ᱫᱚ ᱴᱷᱤᱠ ᱜᱮᱭᱟ᱾ ᱵᱚᱪᱷᱚᱨ ᱢᱤᱫ ᱫᱷᱟᱣ ᱡᱚᱢ ᱠᱮᱜ ᱟᱢ, ᱚᱱᱟ ᱫᱚ ᱴᱷᱤᱠ ᱜᱮᱭᱟ, ᱠᱤᱱᱛᱩ ᱠᱚᱱᱴᱤᱱᱤᱭᱩ ᱡᱚᱢ ᱫᱚ ᱵᱟᱝ ᱵᱷᱟᱹᱜᱤᱭᱟ᱾ ᱵᱷᱟᱨᱚᱛ ᱠᱩᱢᱟᱨ ᱦᱮᱢᱵᱨᱚᱢ, ᱦᱳᱭ, ᱦᱳᱭ᱾ ᱵᱟᱹᱞᱤᱧ ᱵᱟᱰᱟᱭᱟ ᱟᱹᱞᱤᱧ ᱚᱞᱪᱤᱠᱤ ᱯᱩᱨᱟᱹᱴᱟ ᱫᱚ, ᱚᱱᱟ ᱠᱷᱟᱹᱛᱤᱨ ᱞᱤᱧ ᱞᱟᱹᱭ ᱠᱮᱜᱼᱟ ᱡᱮ ᱚᱞᱪᱤᱠᱤ ᱫᱚ᱾ ᱢᱚᱱᱡᱤᱛ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱦᱳᱭ᱾ ᱠᱟᱴᱷᱟᱞᱤ ᱫᱚ ᱵᱟᱢ ᱟᱹᱜᱩ? ᱮᱢ ᱠᱤ ᱥᱤᱝᱜᱟᱯᱩᱨ? ᱞᱟᱹᱭ ᱫᱟ ᱵᱟᱯᱮ? ᱴᱤᱵᱷᱤ ᱫᱚ ᱵᱟᱝ ᱪᱟᱹᱞᱩᱜ ᱠᱟᱱᱟ᱾ ᱟᱯᱮ ᱨᱮᱱ ᱪᱮᱫ ᱞᱮᱠᱟ? ᱛᱟᱦᱞᱮ ᱚᱠᱚᱭ ᱦᱚᱸ ᱵᱟᱠᱚ ᱦᱤᱡᱩᱜᱼᱟ᱾ ᱦᱟᱱᱟ ᱦᱟᱸᱰᱮ ᱴᱷᱮᱱ ᱪᱤᱠᱟᱹ ᱟᱠᱟᱱ ᱪᱚᱝ᱾ ᱦᱳᱭ᱾ ᱟᱪᱪᱷᱟ, ᱩᱲᱤᱥᱥᱟ ᱵᱟᱝ? ᱟᱹᱞᱤᱧ ᱦᱚᱸ, ᱟᱹᱞᱤᱧᱟᱜ ᱫᱤᱥᱚᱢ ᱚᱲᱟᱜ ᱦᱚᱸ ᱩᱲᱤᱥᱥᱟ ᱜᱮ ᱠᱟᱱᱟ, ᱠᱤᱱᱛᱩ ᱵᱷᱟᱨᱚᱛ ᱠᱩᱢᱟᱨ, ᱟᱹᱞᱤᱧᱟᱜ ᱩᱲᱤᱥᱥᱟ ᱦᱚᱸ᱾ ᱟᱪᱪᱷᱟ, ᱳᱭᱮᱥᱴ ᱵᱮᱝᱜᱚᱞ ᱚᱠᱟ ᱡᱟᱭᱜᱟ ᱠᱷᱚᱱᱮᱢ ᱞᱟᱹᱭᱮᱜᱼᱟ? F19, ᱚᱠᱟ ᱠᱷᱚᱱᱮᱢ ᱞᱟᱹᱭᱮᱜᱼᱟ ᱟᱢ ᱫᱚ? ᱥᱟᱹᱜᱩᱱ ᱡᱚᱦᱟᱨ ᱥᱟᱸᱜᱟᱛ᱾ ᱵᱟᱹᱧ ᱵᱩᱡᱷᱟᱹᱣ ᱞᱮᱜᱼᱟ, ᱱᱚᱨᱢᱟᱞ ᱵᱚᱭ, ᱪᱮᱫ ᱮᱢ ᱞᱟᱹᱭ ᱠᱮᱜᱼᱟ? ᱵᱟᱝ ᱜᱮ᱾ ᱴᱟᱭᱤᱢ ᱦᱮᱡ ᱞᱮᱱᱠᱷᱟᱱ ᱚᱵᱚᱥᱥᱳᱭ ᱞᱟᱭᱤᱵᱷ ᱨᱮᱧ ᱫᱮᱠᱷᱟᱣ ᱟᱵᱚᱱᱟ ᱱᱟᱜ᱾ ᱨᱟᱡᱷᱟᱱ ᱦᱮᱢᱵᱨᱚᱢ, ᱡᱚᱦᱟᱨ ᱜᱮ, ᱵᱤᱦᱟᱨ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱢ ᱫᱚ ᱥᱟᱱᱛᱟᱲ ᱫᱚ ᱵᱟᱢ ᱠᱟᱱᱟ ᱥᱮ, ᱥᱩᱨᱮᱱᱫᱨᱚ? ᱟᱢ ᱢᱟ ᱥᱟᱱᱛᱟᱲ ᱢᱟ ᱵᱟᱢ ᱠᱟᱱᱟ᱾ ᱵᱳᱞᱯᱩᱨ ᱠᱷᱚᱡ, ᱟᱪᱪᱷᱟ, ᱟᱪᱪᱷᱟ, ᱟᱹᱰᱤ ᱟᱹᱰᱤ ᱱᱟᱯᱟᱭ ᱠᱟᱛᱷᱟ᱾ ᱵᱳᱞᱯᱩᱨ ᱨᱮ, ᱵᱳᱞᱯᱩᱨ ᱥᱮᱱ ᱨᱮ ᱢᱤᱫᱴᱟᱝ ᱯᱷᱨᱮᱱᱰ, ᱵᱳᱞᱯᱩᱨ, ᱦᱮᱸ᱾ ᱵᱟᱹᱪᱩᱜ ᱟᱹᱱᱤᱡ, ᱟᱹᱜᱩ ᱢᱮ ᱛᱟ᱾ ᱵᱟᱵᱟ, ᱪᱟ ᱯᱟᱛᱟ ᱢᱮᱱᱟᱜ ᱜᱮᱭᱟ᱾ ᱟᱨ ᱤᱭᱟᱹ, ᱪᱮᱫ ᱠᱚ ᱞᱟᱹᱭᱟ? ᱞᱤᱠᱩᱭᱤᱰ ᱛᱚᱣᱟ ᱵᱤᱱ ᱟᱹᱜᱩ ᱛᱚᱨᱟᱭᱟ᱾ ᱡᱟᱹᱯᱩᱫ ᱠᱚᱫᱚ ᱪᱟᱵᱟ ᱟᱠᱟᱱᱟ, SKM᱾ Santali edit ᱥᱚᱢᱚᱭ ᱦᱮᱡ ᱞᱮᱱᱠᱷᱟᱱ ᱚᱵᱚᱥᱥᱳᱭ ᱦᱮᱡ ᱦᱩᱭᱩᱜᱼᱟ ᱱᱟᱜ᱾ ᱵᱟᱝᱜᱮ, ᱵᱷᱟᱨᱚᱛ ᱠᱩᱢᱟᱨ ᱦᱮᱢᱵᱨᱚᱢ, ᱡᱚᱢ ᱠᱚᱫᱚ ᱵᱟᱝ ᱦᱩᱭ ᱠᱟᱱᱟ᱾ ᱱᱤᱛᱚᱜ ᱥᱚᱵᱮ ᱦᱟᱛᱚᱢ ᱡᱟᱦᱟᱸ ᱡᱤᱱᱤᱥ ᱠᱚ ᱟᱹᱜᱩ ᱞᱮᱜᱼᱟᱭ, ᱛᱚ ᱚᱱᱟ ᱡᱤᱱᱤᱥ ᱜᱮ ᱡᱚᱢ ᱦᱩᱭᱱᱟ, ᱯᱷᱟᱥᱴ ᱯᱷᱩᱰ ᱟᱨᱠᱤ᱾ ᱤᱱᱡᱚᱭ ᱫᱟ ᱞᱟᱭᱤᱯᱷ, ᱵᱟᱹᱵᱤᱱ ᱞᱟᱹᱭᱮᱫ ᱫᱚ᱾ ᱱᱤᱛᱚᱜ ᱫᱚ ᱚᱠᱟᱨᱮ ᱢᱮᱱᱟᱜ ᱵᱤᱱᱟ ᱟᱹᱵᱤᱱ? ᱤᱱᱡᱚᱭ ᱫᱟ ᱞᱟᱭᱤᱯᱷ᱾ ᱦᱳᱭ, ᱤᱧ ᱦᱚᱸ ᱳᱭᱮᱥᱴ ᱵᱮᱝᱜᱚᱞ ᱠᱷᱚᱱ ᱜᱮ, ᱵᱟᱴ ᱤᱧ ᱫᱚ ᱦᱩᱭᱩᱜ ᱠᱟᱹᱱᱟᱹᱧ ᱡᱟᱦᱟᱸ ᱟᱸᱡᱚᱢ ᱟᱠᱟᱫ ᱜᱮᱭᱟ ᱯᱮ ᱱᱟᱜ ᱠᱚᱞᱭᱟᱱᱤ, ᱛᱚ ᱠᱚᱞᱭᱟᱱᱤ ᱫᱚᱞᱮ ᱥᱩᱨᱩᱜᱼᱟ᱾ ᱟᱪᱪᱷᱟ, ᱦᱮᱸ᱾ ᱟᱪᱪᱷᱟ, ᱜᱟᱛᱮ ᱥᱟᱶ ᱤᱧ ᱯᱚᱨᱤᱪᱚᱭ᱾ ᱵᱟᱝᱟ, ᱛᱮᱦᱮᱧ ᱫᱚ ᱵᱟᱝ ᱜᱮ᱾ ᱱᱮᱠᱥᱴ ᱴᱟᱭᱤᱢ ᱤᱧ ᱯᱚᱨᱤᱪᱚᱭ ᱦᱚᱪᱚ ᱵᱚᱱᱟ ᱱᱟᱜ, ᱱᱮᱠᱥᱴ ᱴᱟᱭᱤᱢ᱾ ᱛᱮᱦᱮᱧ ᱫᱚ ᱵᱟᱝᱟ᱾ ᱱᱚᱣᱟ ᱫᱚ ᱚᱱᱟ, ᱱᱚᱜᱼᱚᱭ ᱱᱚᱣᱟ ᱤᱫᱤ ᱛᱟᱨᱟ᱾ ᱥᱳᱱᱟᱞᱤ ᱞᱟᱹᱜᱤᱫ, ᱥᱳᱱᱟᱞᱤ ᱡᱚᱢᱟᱭ ᱱᱟᱜ ᱢᱮᱨᱚᱢ᱾ ᱚᱸᱰᱮᱧ ᱫᱚᱦᱚ ᱦᱮᱸ, ᱦᱮᱸ, ᱚᱸᱰᱮ ᱫᱚᱦᱚ ᱠᱟᱜ ᱢᱮ᱾ ᱟᱪᱪᱷᱟ, ᱰᱤᱭᱩᱴᱤ ᱨᱮ ᱵᱟᱸᱠᱩᱲᱟ ᱨᱮ ᱢᱮᱱᱟᱜ ᱵᱤᱱᱟ᱾ ᱪᱚᱞᱚ, ᱟᱹᱰᱤ ᱱᱟᱯᱟᱭ ᱠᱟᱛᱷᱟ᱾ ᱫᱟᱠᱟ ᱠᱚᱵᱤᱱ ᱡᱚᱢ ᱟᱠᱟᱫᱼᱟ ᱥᱮ ᱵᱟᱝ ᱜᱮ? Enjoy the life. ᱤᱧ ᱫᱚ ᱱᱚᱜᱼᱚᱭ ᱫᱚ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ᱾ ᱵᱟᱝ ᱜᱮ, ᱥᱟᱱᱛᱟᱞᱤ ᱮᱰᱤᱴ, ᱞᱟᱡᱟᱣ ᱠᱚᱫᱚ ᱵᱟᱝ ᱜᱮ ᱱᱚᱰᱮ ᱫᱚ᱾ ᱫᱮᱠᱷᱚ, ᱢᱤᱫ ᱫᱤᱱ ᱵᱟᱝ ᱢᱤᱫ ᱫᱤᱱ ᱢᱟ ᱞᱟᱭᱤᱵᱷ ᱨᱮᱢᱟ, ᱞᱟᱭᱤᱵᱷ ᱨᱮ ᱵᱚᱞᱚ, ᱟᱨ ᱞᱟᱡᱟᱣ ᱨᱮᱱᱟᱜ ᱫᱚ ᱪᱮᱫ? ᱞᱟᱭᱤᱵᱷ ᱨᱮᱢᱟ ᱚᱠᱚᱭ ᱦᱚᱸ ᱚᱱᱠᱟ ᱞᱟᱭᱤᱵᱷ ᱨᱮ, ᱢᱟᱱᱮ, ᱯᱷᱮᱢᱮᱞᱤ ᱜᱮ ᱵᱟᱹᱧ ᱟᱹᱜᱩ ᱟᱠᱟᱫ ᱠᱚᱣᱟ ᱱᱟᱜ᱾ ᱟᱨ ᱵᱟᱫ ᱵᱟᱹᱠᱤ ᱵᱞᱚᱜ ᱵᱷᱤᱰᱤᱭᱳ ᱠᱚᱨᱮ ᱢᱟ ᱯᱷᱮᱢᱮᱞᱤ ᱠᱚᱦᱚᱸᱧ ᱟᱹᱜᱩ ᱟᱠᱟᱫ ᱠᱚᱣᱟ, ᱩᱱᱠᱩ ᱦᱚᱸᱧ ᱫᱮᱠᱷᱟᱣ ᱟᱠᱟᱫ ᱵᱚᱱᱟ᱾ ᱵᱟ ᱤᱧ ᱥᱟᱞᱟᱜ ᱦᱚᱸ ᱥᱟᱯᱳᱨᱴ ᱨᱮ ᱢᱮᱱᱟᱜ ᱠᱚᱣᱟ᱾ ᱟᱨ ᱡᱚᱠᱷᱚᱱ ᱱᱟᱜ ᱢᱤᱫᱴᱮᱱ ᱥᱚᱢᱚᱭ ᱦᱤᱡᱩᱜᱼᱟ, ᱛᱚ ᱚᱱᱟ ᱥᱚᱢᱚᱭ ᱨᱮᱱᱟᱜ ᱡᱷᱚᱛᱚ ᱦᱚᱲ ᱥᱟᱞᱟᱜ ᱤᱧ ᱯᱚᱨᱤᱪᱚᱭ ᱦᱚᱪᱚ ᱵᱚᱱᱟ, ᱦᱮᱸ ᱥᱮ? ᱵᱟᱝ ᱜᱮ, ᱱᱚᱨᱢᱟᱞ ᱵᱚᱭ, ᱨᱚᱲ ᱢᱮ, ᱟᱞᱚᱢ ᱡᱟᱹᱯᱤᱫᱟ᱾ ᱟᱢ ᱢᱟ ᱥᱟᱱᱛᱟᱞᱤ ᱵᱟᱝ ᱠᱟᱱᱟᱢ, ᱛᱚ ᱟᱢ ᱡᱟᱦᱟᱸ ᱠᱟᱛᱷᱟᱢ ᱞᱟᱹᱭᱮᱜᱼᱟ ᱥᱮ, ᱚᱱᱟ ᱨᱮᱱᱟᱜ ᱫᱚ ᱚᱠᱚᱭ ᱦᱚᱸ ᱟᱞᱮ ᱚᱲᱟᱜ ᱵᱚᱞᱚ, ᱟᱞᱮᱭᱟᱜ ᱥᱟᱱᱛᱟᱲ ᱥᱚᱢᱟᱡᱽ ᱨᱮᱜᱮ ᱚᱠᱚᱭ ᱦᱚᱸ ᱵᱟᱠᱚ ᱮᱜᱽᱨᱤᱭᱟ᱾ ᱟᱨ ᱱᱚᱣᱟ ᱫᱚ ᱤᱢᱯᱚᱥᱤᱵᱚᱞ ᱠᱟᱱᱟ, ᱦᱮᱸ ᱥᱮ? ᱦᱤᱡᱩᱜ ᱛᱟᱵᱚᱱ ᱵᱤᱱ, SKM, ᱟᱞᱮ ᱫᱤᱥᱚᱢ ᱵᱤᱱ ᱵᱟᱲᱟᱭᱟ ᱟᱹᱰᱤ ᱠᱤᱪᱷᱩ ᱜᱮ ᱟᱹᱵᱤᱱ᱾ ᱢᱟᱱᱮ ᱚᱠᱟ ᱠᱚᱨᱮ ᱟᱞᱮ ᱱᱚᱣᱟ ᱥᱟᱭᱤᱰ ᱨᱮ ᱯᱚᱨᱚᱵᱽ ᱠᱚ ᱦᱩᱭᱩᱜ ᱠᱟᱱᱟ, ᱚᱱᱟ ᱠᱚᱦᱚᱸ ᱟᱹᱵᱤᱱ ᱵᱤᱱ ᱵᱟᱲᱟᱭᱟ᱾ ᱟᱹᱞᱤᱧ ᱱᱤᱛ ᱦᱚᱸ ᱠᱚᱱᱯᱷᱤᱭᱩᱡᱽ ᱨᱮ ᱢᱮᱱᱟᱜ ᱞᱤᱧᱟ ᱡᱮ ᱟᱹᱵᱤᱱ ᱚᱠᱟᱨᱮ ᱢᱮᱱᱟᱜ ᱵᱤᱱᱟ᱾ ᱥᱟᱸᱜᱟᱛ, ᱟᱢ ᱢᱟᱢ ᱵᱟᱰᱟᱭ ᱜᱮᱭᱟ ᱡᱮ ᱚᱱᱟ ᱨᱮᱱᱟᱜ ᱢᱤᱱᱤᱝᱥ ᱵᱟ ᱣᱟᱨᱰ ᱫᱚ ᱪᱮᱫ ᱠᱟᱱᱟ ᱢᱮᱱᱛᱮ᱾ ᱢᱤᱫᱴᱟᱝ ᱥᱟᱱᱛᱟᱲ ᱦᱩᱭ ᱠᱟᱛᱮ ᱡᱮ ᱱᱚᱣᱟ ᱢᱟᱱᱮ ᱥᱮ ᱢᱤᱱᱤᱝᱥ ᱵᱟᱵᱚ ᱵᱟᱰᱟᱭᱟ, ᱚᱱᱠᱟᱱ ᱠᱳᱱᱳ ᱠᱟᱛᱷᱟ ᱫᱚ ᱵᱟᱝ ᱠᱟᱱᱟ, ᱦᱮᱸ ᱥᱮ ᱥᱟᱸᱜᱟᱛ? ᱟᱪᱪᱷᱟ, ᱵᱷᱟᱨᱚᱛ ᱠᱩᱢᱟᱨ ᱦᱮᱢᱵᱨᱚᱢ, ᱡᱟᱹᱥᱛᱤ ᱫᱚ ᱵᱟᱹᱧ ᱵᱟᱲᱟᱭᱟ, ᱡᱟᱥᱴ ᱤᱧᱟᱹᱜ ᱧᱩᱛᱩᱢ ᱥᱤᱜᱽᱱᱮᱪᱟᱨ ᱥᱩᱫᱷᱩ᱾ ᱟᱨ ᱱᱤᱛᱚᱜ ᱫᱚ ᱰᱤᱭᱩᱴᱤ ᱨᱮ ᱢᱮᱱᱟᱜ ᱵᱤᱱᱟ, ᱛᱟᱦᱞᱮ ᱱᱤᱛᱚᱜ ᱫᱚ ᱪᱮᱫ, ᱢᱟᱱᱮ, ᱵᱤ ᱥᱤᱯᱴ ᱢᱮᱱᱟᱜ ᱛᱟᱦᱮᱸ ᱞᱮᱱ ᱛᱟᱵᱤᱱᱟ ᱥᱮ ᱪᱮᱫ? Enjoy the life. ᱵᱟᱝ ᱜᱮ, ᱢᱟᱦᱤᱱ, ᱵᱟᱝ ᱜᱮ, ᱥᱤᱝᱜᱮᱞ ᱜᱤᱭᱟᱹᱧ᱾ ᱟᱪᱪᱷᱟ, ᱤᱧᱟᱹᱜ ᱠᱟᱛᱷᱟ ᱵᱟᱢ ᱵᱩᱡᱷᱟᱹᱣ ᱞᱮᱜᱼᱟ? ᱢᱟᱱᱮ, ᱤᱧ ᱱᱤᱭᱟᱹ ᱠᱟᱛᱷᱟᱧ ᱞᱟᱹᱭᱮᱜᱼᱟ ᱡᱮ, ᱢᱟᱱᱮ, ᱞᱟᱭᱤᱵᱷ ᱵᱷᱤᱰᱤᱭᱳ ᱨᱮ ᱡᱟᱦᱟᱸᱭ, ᱢᱟᱱᱮ, ᱚᱲᱟᱜ ᱦᱚᱲ ᱠᱚ, ᱱᱤᱭᱟᱹ ᱠᱚᱫᱚ ᱵᱟᱹᱧ ᱟᱹᱜᱩ ᱟᱠᱟᱫ ᱠᱚᱣᱟ᱾ ᱛᱚᱵᱮ ᱵᱟᱫ ᱵᱟᱹᱠᱤ ᱡᱟᱦᱟᱸ ᱵᱷᱤᱰᱤᱭᱳ ᱟᱨᱠᱤᱧ ᱟᱯᱞᱳᱰ ᱟᱠᱟᱫᱼᱟ, ᱚᱱᱟ ᱵᱷᱤᱰᱤᱭᱳ ᱠᱚᱨᱮ ᱫᱚ ᱚᱲᱟᱜ ᱦᱚᱲ ᱦᱚᱸ ᱢᱮᱱᱟᱜ ᱠᱚᱜᱮᱭᱟ᱾ ᱛᱚ ᱦᱟᱛᱚᱢ ᱦᱮᱡ ᱟᱠᱟᱱᱟᱭ ᱛᱚ ᱪᱤᱠᱟᱹ ᱠᱟᱱᱟᱭ, ᱞᱟᱡᱟᱜ, ᱟᱹᱵᱤᱱ ᱡᱮᱴᱟ ᱵᱤᱱ ᱞᱟᱹᱭ ᱠᱮᱜᱼᱟ ᱱᱟ ᱡᱮ ᱞᱟᱡᱟᱣ ᱨᱮᱱᱟᱜ ᱠᱟᱛᱷᱟ ᱫᱚ ᱵᱟᱝ ᱠᱟᱱᱟ ᱱᱚᱰᱮ ᱫᱚ᱾ ᱛᱚ ᱤᱧᱟᱹᱜ ᱢᱚᱱᱮ ᱦᱩᱭᱩᱜ ᱠᱟᱱᱟ ᱱᱤᱛᱚᱜ ᱵᱟᱝ ᱟᱹᱜᱩ ᱜᱮ ᱵᱮᱴᱟᱨᱟ᱾ ᱵᱟᱹᱧ ᱡᱚᱢ ᱟᱠᱟᱫᱼᱟ᱾ F19 ᱵᱟᱹᱧ ᱡᱚᱢ ᱟᱠᱟᱫᱼᱟ᱾ ᱟᱢᱮᱢ ᱡᱚᱢ ᱠᱮᱜᱼᱟ? ᱦᱳᱭ᱾ ᱵᱟᱹᱧ ᱡᱚᱢ ᱟᱠᱟᱫᱼᱟ᱾ ᱟᱢᱮᱢ ᱡᱚᱢ ᱠᱮᱜᱼᱟ? ᱥᱩᱨᱮᱱᱫᱨᱚ, ᱵᱮᱝᱜᱚᱞᱤ ᱦᱚᱸ ᱮᱞᱟᱣ ᱚᱪᱚᱱᱤ, ᱚᱱᱞᱤ ᱯᱷᱚᱨ ᱥᱟᱱᱛᱟᱞᱤ᱾ ᱪᱮᱫᱟᱜ ᱵᱟᱹᱵᱤᱱ ᱮᱜᱽᱨᱤ ᱞᱮᱱᱟ? ᱪᱮᱫ ᱠᱷᱟᱹᱛᱤᱨ? ᱥᱟᱱᱛᱟᱞᱤ ᱮᱰᱤᱴ᱾ ᱟᱪᱪᱷᱟ, ᱢᱟᱦᱤᱱ ᱠᱩᱢᱟᱨ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱᱟ, ᱦᱮᱸ ᱥᱮ, ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱦᱮᱸ, F19 ᱵᱞᱚᱜᱥ᱾ ᱟᱪᱪᱷᱟ, ᱫᱤ, ᱮᱢ ᱠᱮᱜ ᱟᱹᱧ ᱛᱚ ᱱᱚᱨᱢᱟᱞ ᱵᱚᱭ, ᱟᱢ ᱢᱟ ᱫᱟᱠᱟ ᱡᱚᱢ ᱠᱟᱛᱮ ᱮᱢ ᱡᱟᱹᱯᱤᱫᱟᱢ ᱞᱟᱹᱭᱮᱜᱼᱟ, ᱛᱚ ᱚᱱᱟ ᱠᱷᱟᱹᱛᱤᱨ ᱜᱮᱛᱚᱧ ᱢᱮᱛᱟᱜ ᱢᱮᱭᱟ ᱡᱮ ᱪᱮᱫᱟᱜ ᱮᱢ ᱡᱟᱹᱯᱤᱫᱟ, ᱨᱚᱲ ᱢᱮ᱾ ᱟᱪᱪᱷᱟ, ᱵᱷᱟᱨᱚᱛ ᱠᱩᱢᱟᱨ ᱦᱮᱢᱵᱨᱚᱢ, ᱛᱮᱦᱮᱧ ᱫᱚ ᱡᱤᱞ ᱞᱮ ᱩᱛᱩᱭᱮᱜᱼᱟ, ᱡᱤᱞ, ᱥᱤᱢ ᱡᱤᱞ᱾ ᱵᱟᱹᱧ ᱵᱩᱡᱷᱟᱹᱣ ᱞᱮᱜᱼᱟ, SKM᱾ ᱥᱟᱹᱜᱩᱱ ᱡᱚᱦᱟᱨ ᱵᱷᱤᱢᱟ ᱫᱟ, ᱫᱟᱫᱟ ᱡᱚᱦᱟᱨ ᱜᱮ᱾ ᱪᱮᱫ ᱞᱮᱠᱟ ᱪᱟᱞᱟᱣᱮᱱᱟ ᱥᱚᱢᱚᱭ ᱠᱚ? ᱟᱪᱪᱷᱟ, ᱚᱱᱟ ᱫᱚ ᱦᱩᱭᱩᱜ ᱠᱟᱱᱟ, ᱢᱤᱥᱞᱮᱱᱤᱭᱟᱥ ᱨᱮᱱᱟᱜ ᱮᱠᱡᱟᱢ ᱮᱢ ᱪᱟᱞᱟᱣ ᱦᱩᱭ ᱞᱮᱱᱟ, PSC ᱨᱮᱱᱟᱜ ᱡᱮᱴᱟ ᱢᱮᱱᱟᱜ ᱟᱹᱱᱤᱡ᱾ ᱟᱨᱚ ᱮᱠᱡᱟᱢ ᱫᱚ ᱢᱮᱱᱟᱜ ᱜᱮ ᱛᱤᱧᱟ ᱱᱤᱭᱟᱹ ᱱᱮᱠᱥᱴ, ᱫᱮᱱ ᱦᱩᱭᱩᱜ ᱠᱟᱱᱟ ᱛᱤᱱᱟᱹᱜ, ᱢᱚᱴᱟᱢᱩᱴᱤ ᱱᱤᱭᱟᱹ ᱢᱟᱥ ᱟᱨᱚ ᱮᱠᱡᱟᱢ ᱢᱮᱱᱟᱜ ᱜᱮ ᱛᱤᱧᱟ, ᱱᱤᱭᱟᱹ ᱥᱚᱯᱛᱟ ᱫᱚ ᱵᱟᱝᱟ, ᱛᱟᱨ ᱱᱮᱠᱥᱴ ᱥᱚᱯᱛᱟᱦᱚ, ᱢᱟᱱᱮ ᱥᱟᱱᱰᱮ ᱢᱮᱱᱟᱜ ᱛᱤᱧᱟ ᱱᱟᱜ ᱟᱨᱚ᱾ ᱚᱱᱟ ᱮᱠᱡᱟᱢ ᱜᱮ PSC ᱨᱮᱱᱟᱜ ᱮᱢ ᱪᱟᱞᱟᱣ ᱦᱩᱭ ᱞᱮᱱᱟ᱾ F19 ᱵᱞᱚᱜᱥ, ᱟᱪᱪᱷᱟ, ᱦᱳᱭ, ᱦᱳᱭ᱾ ᱯᱟᱹᱨᱥᱤ ᱦᱚᱯᱱᱟ, ᱡᱚᱦᱟᱨ ᱜᱮ, ᱟᱹᱰᱤ ᱫᱤᱱ ᱯᱚᱨ ᱤᱧᱟᱹᱜ ᱞᱟᱭᱤᱵᱷ ᱨᱮᱢ ᱥᱮᱴᱮᱨ ᱮᱱᱟ, ᱪᱮᱫ ᱞᱮᱠᱟ ᱢᱮᱱᱟᱜ ᱢᱮᱭᱟ? ᱥᱟᱱᱛᱟᱞᱤ ᱮᱰᱤᱴ, ᱚᱱᱟ ᱫᱚ ᱱᱟᱜ ᱤᱧ ᱫᱚ ᱵᱟᱹᱧ ᱵᱟᱰᱟᱭᱟ ᱡᱮ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ ᱡᱮ ᱚᱱᱟ ᱫᱚ ᱤᱧ ᱫᱚ ᱡᱟᱡᱽᱢᱮᱱᱴ ᱨᱤᱱᱤᱡ ᱫᱚ ᱚᱠᱚᱭ ᱦᱚᱸ ᱵᱟᱝ ᱠᱟᱹᱱᱟᱹᱧ, ᱚᱱᱟ ᱫᱚ ᱟᱯᱮ ᱜᱮ ᱱᱟᱜ ᱯᱮ ᱞᱟᱹᱭ ᱫᱟᱲᱮᱭᱟᱜᱼᱟ᱾ ᱟᱪᱪᱷᱟ, ᱱᱟᱯᱟᱭ ᱨᱮᱜᱮ ᱛᱟᱦᱮᱱ ᱢᱮ ᱫᱟᱫᱟ᱾ ᱥᱩᱨᱮᱱᱫᱨᱚ, ᱱᱚᱣᱟ ᱫᱚ ᱤᱧᱟᱹᱜ ᱯᱟᱨᱥᱚᱱᱟᱞ ᱪᱤᱡᱽ ᱠᱟᱱᱟ, ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱢᱟ, ᱦᱮᱸ ᱥᱮ? ᱳᱠᱮ, ᱱᱚᱨᱢᱟᱞ ᱵᱚᱭ᱾ ᱤᱧ ᱫᱚ ᱚᱱᱟ ᱠᱟᱛᱷᱟ ᱫᱚ ᱵᱟᱹᱧ ᱞᱟᱹᱭ ᱠᱟᱜᱼᱟ, ᱥᱟᱱᱛᱟᱞᱤ ᱮᱰᱤᱴ, ᱡᱮ ᱤᱧ ᱱᱤᱛᱚᱜ ᱡᱮ ᱵᱟᱹᱧ, ᱢᱟᱱᱮ, ᱦᱟᱛᱚᱢ ᱠᱚ ᱥᱮ ᱪᱮᱫ ᱵᱟᱹᱧ ᱩᱫᱩᱜ ᱠᱚᱣᱟ, ᱚᱱᱟ ᱠᱟᱛᱷᱟ ᱫᱚ ᱵᱟᱝᱟ ᱵᱷᱤᱰᱤᱭᱳ ᱨᱮ᱾ ᱚᱵᱚᱥᱥᱳᱭ ᱜᱮ, ᱠᱤᱱᱛᱩ ᱢᱤᱫᱴᱟᱝ ᱡᱷᱚᱛᱚ ᱦᱚᱲᱟᱜ ᱥᱚᱢᱚᱭ ᱛᱟᱦᱮᱱᱟ, ᱛᱚ ᱚᱱᱟ ᱥᱚᱢᱚᱭ ᱚᱱᱩᱡᱟᱭᱤ ᱜᱮ ᱱᱟᱜ ᱡᱷᱚᱛᱚ ᱠᱤᱪᱷᱩ ᱜᱮ᱾ ᱛᱚ ᱦᱚᱴᱟᱛ ᱠᱚᱨᱮ ᱩᱭᱤᱫᱟᱣᱩᱴ ᱫᱚ ᱵᱟᱝ ᱜᱟᱱᱚᱜᱼᱟ ᱥᱮ, ᱡᱷᱚᱛᱚ ᱦᱚᱲᱟᱜ ᱜᱮ᱾ ᱟᱯᱮ ᱡᱩᱫᱤ ᱛᱮᱦᱮᱧ ᱡᱩᱫᱤ ᱯᱮ ᱢᱤᱛᱟᱹᱧᱟ, ᱮᱠᱡᱟᱢᱯᱮᱞ ᱡᱟᱥᱴ ᱤᱧ ᱞᱟᱹᱭᱮᱜᱼᱟ, ᱟᱯᱮ ᱡᱩᱫᱤ ᱛᱮᱦᱮᱧ ᱡᱩᱫᱤ ᱯᱮ ᱢᱤᱛᱟᱹᱧᱟ ᱡᱮ ᱞᱟᱭᱤᱵᱷ ᱵᱷᱤᱰᱤᱭᱳ ᱨᱮ ᱥᱮᱨᱮᱧ ᱢᱮ, ᱛᱚ ᱚᱱᱟ ᱠᱤ ᱤᱧᱟᱹᱜ ᱥᱚᱢᱵᱷᱚᱵ ᱠᱟᱱᱟ? ᱥᱚᱢᱵᱷᱚᱵ ᱫᱚ ᱵᱟᱝ ᱠᱟᱱᱟ ᱥᱮ᱾ ᱛᱚ ᱱᱚᱣᱟ ᱦᱚᱸ ᱠᱤᱪᱷᱩ ᱡᱤᱱᱤᱥ ᱢᱮᱱᱟᱜᱼᱟ ᱟᱹᱱᱤᱡ, ᱛᱚ ᱤᱧᱟᱹᱜ ᱥᱚᱢᱵᱷᱚᱵ ᱵᱟᱝ ᱠᱟᱱᱟ᱾ ᱛᱚ ᱚᱱᱟ ᱪᱮᱛᱟᱱ ᱨᱮ ᱡᱩᱫᱤ ᱟᱢ ᱡᱩᱫᱤ ᱞᱟᱹᱭᱟᱢ ᱡᱮ ᱱᱚᱣᱟ ᱡᱤᱱᱤᱥᱴᱟ, ᱟᱫᱚ ᱪᱮᱫ ᱤᱧ ᱞᱟᱹᱭᱟ? ᱛᱚ ᱚᱱᱟ ᱫᱚ ᱟᱢᱜᱮ ᱡᱟᱡᱽᱢᱮᱱᱴ ᱢᱮ ᱚᱱᱟ ᱫᱚ ᱛᱟᱦᱚᱞᱮ᱾ ᱤᱧ ᱚᱱᱟ ᱡᱤᱱᱤᱥ ᱱᱤᱛᱚᱜ ᱠᱚᱢᱯᱷᱚᱨᱴᱮᱵᱚᱞ ᱵᱟᱹᱧ ᱵᱩᱡᱷᱟᱹᱣᱮᱫᱼᱟ, ᱛᱚ ᱤᱧ ᱚᱱᱟ ᱠᱷᱟᱹᱛᱤᱨ ᱤᱧ ᱞᱟᱹᱭ ᱠᱮᱜᱼᱟ ᱡᱮ ᱤᱧ ᱫᱚ ᱱᱤᱭᱟᱹ ᱠᱟᱛᱷᱟ ᱫᱚ ᱵᱟᱹᱧ ᱞᱟᱹᱭ ᱠᱟᱜᱼᱟ ᱡᱮ ᱮᱠᱫᱚᱢ ᱜᱮ ᱱᱟᱜ ᱞᱟᱭᱤᱵᱷ ᱵᱷᱤᱰᱤᱭᱳ ᱨᱮ ᱥᱮ ᱵᱟᱹᱧ ᱟᱹᱜᱩ ᱠᱚᱣᱟ ᱥᱮ ᱪᱮᱫ, ᱱᱤᱭᱟᱹ ᱫᱚ ᱠᱤᱱᱛᱩ ᱵᱟᱹᱧ ᱞᱟᱹᱭ ᱠᱟᱜᱼᱟ᱾ ᱛᱚᱵᱮ ᱡᱷᱚᱛᱚ ᱦᱚᱲᱟᱜ ᱢᱤᱫᱴᱮᱱ ᱥᱚᱢᱚᱭ ᱛᱟᱦᱮᱱᱟ᱾ ᱦᱮᱸ, ᱢᱟᱦᱤᱱ ᱠᱩᱢᱟᱨ, ᱪᱟᱞᱟᱜ ᱦᱩᱭᱩᱜᱼᱟ ᱱᱟᱜ, ᱪᱮᱫᱟᱜ ᱵᱟᱝ ᱜᱮ᱾ ᱞᱟᱭᱤᱵᱷ ᱢᱟᱱᱮ ᱫᱚ ᱦᱩᱭᱩᱜ ᱠᱟᱱᱟ ᱡᱮ ᱯᱷᱮᱥ ᱴᱩ ᱯᱷᱮᱥ ᱤᱧ ᱟᱯᱮ ᱠᱚ ᱥᱟᱞᱟᱜ ᱤᱧ ᱨᱚᱯᱚᱲᱟ, ᱡᱷᱚᱛᱚ ᱠᱤᱪᱷᱩ ᱡᱤᱱᱤᱥ ᱡᱮ ᱟᱯᱮ ᱠᱚ ᱥᱟᱞᱟᱜ ᱤᱧ ᱥᱮᱭᱟᱨ ᱫᱟᱲᱮᱭᱟᱜᱼᱟ, ᱦᱮᱸ ᱥᱮ? ᱛᱚ ᱱᱤᱭᱟᱹ ᱢᱟᱱᱮ ᱡᱷᱚᱛᱚ ᱦᱚᱲᱟᱜ ᱜᱮ ᱠᱤᱪᱷᱩ ᱯᱨᱟᱭᱵᱷᱮᱥᱤ ᱛᱟᱦᱮᱱᱟ᱾ ᱤᱧ ᱫᱚ ᱚᱱᱟ ᱠᱟᱛᱷᱟ ᱫᱚ ᱵᱟᱹᱧ ᱞᱟᱹᱭ ᱠᱟᱜᱼᱟ, ᱥᱟᱱᱛᱟᱞᱤ ᱮᱰᱤᱴ᱾ ᱚᱱᱟ ᱠᱟᱛᱷᱟ ᱫᱚ ᱵᱟᱹᱧ ᱞᱟᱹᱭ ᱠᱟᱜᱼᱟ, ᱵᱷᱟᱨᱚᱛ ᱠᱩᱢᱟᱨ ᱦᱮᱢᱵᱨᱚᱢ᱾ ᱚᱵᱚᱥᱥᱳᱭ᱾ ᱤᱧ ᱫᱚ ᱚᱱᱟ ᱠᱟᱛᱷᱟ ᱫᱚ ᱵᱟᱹᱧ ᱞᱟᱹᱭ ᱠᱟᱜᱼᱟ᱾ ᱥᱳᱱᱟᱞᱤ ᱢᱩᱨᱢᱩ, ᱡᱚᱦᱟᱨ ᱜᱮ᱾ ᱥᱳᱞᱳᱱᱤ, ᱥᱚᱨᱤ, ᱥᱳᱞᱳᱱᱤ᱾ ᱟᱪᱪᱷᱟ, ᱵᱮᱝᱜᱚᱞ ᱟᱹᱛᱩ ᱨᱮᱯᱮ ᱪᱟᱞᱟᱜ ᱠᱟᱱᱟ, ᱟᱹᱰᱤ ᱟᱹᱰᱤ ᱱᱟᱯᱟᱭ ᱠᱟᱛᱷᱟ ᱠᱟᱱᱟ᱾ ᱛᱟᱦᱚᱞᱮ ᱢᱟ ᱚᱱᱟ ᱢᱟ ᱦᱤᱡᱩᱜ ᱛᱟᱵᱚᱱ ᱯᱮ᱾ ᱮᱭ, ᱱᱚᱜᱼᱚᱭ, ᱮᱭ, ᱪᱷᱳᱴᱳ, ᱦᱚᱦᱚᱣᱟᱭ ᱢᱮᱥᱮ᱾ ᱪᱷᱳᱴᱳ, ᱦᱚᱦᱚᱣᱟᱭ ᱢᱮᱥᱮ᱾ ᱡᱟᱢᱟᱭ ᱡᱚᱠᱷᱚᱡ ᱫᱚ ᱟᱨ ᱦᱟᱛᱚᱢ ᱠᱩᱢᱟᱹᱝ ᱫᱚᱠᱚ ᱞᱟᱜᱟᱜ ᱜᱮᱭᱟ ᱥᱮ, ᱩᱱᱠᱩ ᱵᱟᱠᱷᱟᱱ ᱫᱚ ᱠᱟᱹᱢᱤ ᱫᱚ ᱵᱟᱝ ᱦᱩᱭᱩᱜ ᱜᱮᱭᱟ ᱥᱮ, ᱚᱱᱟ ᱢᱟ ᱠᱟᱛᱷᱟ ᱨᱮᱜᱮ ᱢᱮᱱᱟᱜᱼᱟ᱾ ᱟᱨ SKM, ᱟᱹᱞᱤᱧ ᱫᱚ ᱞᱮᱴ ᱠᱟᱛᱮ ᱜᱮᱞᱤᱧ ᱡᱚᱢ ᱜᱮᱭᱟ ᱫᱟᱠᱟ ᱠᱚᱫᱚ, ᱢᱚᱴᱟᱢᱩᱴᱤ 10:30, 11ᱴᱟ ᱱᱤᱝᱠᱟ ᱴᱟᱭᱤᱢ᱾ ᱮ ᱫᱩᱥᱴᱩ, ᱦᱚᱦᱚᱭ ᱢᱮ᱾ ᱠᱚ ᱠᱚᱠᱷᱚᱱᱳ 1:30 ᱵᱟᱡᱟᱣ ᱩᱛᱟᱹᱨᱚᱜᱼᱟ, ᱠᱚᱠᱷᱚᱱᱳ 2 ᱵᱟᱡᱟᱣ ᱩᱛᱟᱹᱨᱚᱜ ᱛᱤᱧᱟ᱾ ᱥᱟᱞᱳᱱᱤ ᱢᱩᱨᱢᱩ᱾ ᱯᱷᱚᱨᱚᱱ ᱫᱚ ᱵᱟᱝᱟ, ᱟᱹᱞᱩ ᱠᱚ ᱵᱷᱟᱹᱡᱤᱭᱮᱜᱼᱟ, ᱟᱹᱞᱩ ᱢᱟᱱᱮ ᱡᱤᱞ ᱥᱟᱞᱟᱜ ᱢᱮᱥᱟ ᱦᱩᱭᱩᱜᱼᱟ ᱛᱚ, ᱚᱱᱟ ᱟᱹᱞᱩ᱾ ᱯᱷᱚᱨᱚᱱ ᱫᱚ ᱟᱹᱣᱨᱤ ᱠᱚ ᱯᱷᱚᱨᱚᱱᱟ ᱱᱤᱛ ᱦᱚᱸ᱾ ᱚᱵᱚᱥᱥᱳᱭ, ᱚᱵᱚᱥᱥᱳᱭ, ᱚᱵᱚᱥᱥᱳᱭ᱾ Next time. 8ᱴᱟ ᱠᱷᱚᱡ᱾ ᱚᱱᱟ ᱠᱟᱛᱷᱟ ᱫᱚ ᱵᱟᱝ ᱠᱟᱱᱟ, ᱦᱮᱸ ᱥᱮ? ᱮ ᱫᱩᱥᱴᱩ, ᱪᱷᱳᱴᱳ ᱦᱚᱦᱚᱭ ᱢᱮᱥᱮ᱾ মা কোথায় গেল? মা, ডাক দে তো একটু। হয় মে কই? মা, ডাকছে। দিদি। খরগোশ, খরগোশ দাদা। ᱦᱤᱡᱩᱜ ᱢᱟ, ᱦᱤᱡᱩᱜ ᱢᱟ ᱞᱚᱜᱚᱱ᱾ ᱱᱚᱣᱟ ᱫᱚ ᱦᱟᱛᱟᱣ ᱠᱟᱜ ᱟᱹᱧ ᱜᱟᱯᱟ ᱠᱷᱟᱹᱛᱤᱨ ᱱᱚᱣᱟ ᱫᱚ᱾ কি করবে এগুলো? ᱵᱷᱤᱰᱤᱭᱳ ᱥᱩᱴ ᱦᱚᱵᱮ ᱮᱴᱟ ᱱᱚᱣᱟ ᱛᱮ᱾ ᱦᱚᱦᱚᱭ ᱢᱮ᱾ ᱧᱮᱞ ᱦᱩᱭᱩᱜ ᱜᱮᱭᱟ, ᱵᱟᱝ ᱧᱮᱞ ᱦᱩᱭᱩᱜᱼᱟ᱾ ᱱᱤᱛᱚᱜ ᱫᱚ ᱨᱤᱪᱟᱨᱡᱽ ᱦᱚᱸ ᱵᱟᱞᱮ ᱨᱤᱪᱟᱨᱡᱽ ᱟᱠᱟᱜᱼᱟ, ᱢᱟᱱᱮ ᱴᱤᱵᱷᱤ ᱫᱚ ᱥᱩᱫᱷᱩ ᱯᱷᱳᱱ ᱠᱚᱨᱮ ᱜᱮ ᱧᱮᱞ ᱦᱩᱭᱩᱜ ᱠᱟᱱᱟ᱾ ᱟᱹᱵᱤᱱᱟᱜ ᱣᱤᱥ, ᱟᱹᱵᱤᱱ ᱵᱤᱱ ᱞᱟᱹᱭᱮᱫ ᱛᱟᱦᱮᱸᱫ ᱛᱚ ᱡᱮ ᱟᱹᱞᱤᱧᱤᱡ ᱦᱟᱛᱚᱢ ᱠᱟᱹᱴᱤᱡ ᱞᱟᱭᱤᱵᱷ ᱨᱮ ᱦᱤᱡᱩᱜ ᱢᱟᱭ, ᱴᱷᱤᱠ ᱟᱪᱷᱮ, ᱤᱧ ᱢᱟ ᱱᱚᱛᱮ, ᱟᱹᱵᱤᱱ ᱱᱚᱛᱮ ᱱᱚᱝᱠᱟ ᱛᱮ ᱦᱤᱡᱩᱜ ᱢᱮ᱾ ᱪᱮᱫ? ᱱᱚᱝᱠᱟ ᱛᱮ ᱦᱤᱡᱩᱜ ᱢᱮ᱾ ᱱᱚᱣᱟ, ᱱᱚᱣᱟ ᱛᱮ ᱤᱭᱟᱹ᱾ ᱱᱚᱝᱠᱟ ᱛᱮ ᱦᱤᱡᱩᱜ ᱢᱮ᱾ ᱟᱥᱛᱮ, ᱟᱥᱛᱮ᱾ ᱚᱱᱟ ᱵᱚᱱᱫᱚᱭ ᱢᱮ, ᱥᱴᱚᱯ, ᱥᱴᱚᱯ ᱟᱸᱡᱚᱢ ᱢᱮ᱾ ᱳᱠᱮ᱾ ᱥᱟᱱᱛᱟᱞᱤ ᱮᱰᱤᱴ, ᱟᱹᱵᱤᱱᱟᱜ ᱣᱤᱥ ᱤᱧ ᱯᱩᱨᱚᱱᱮᱜᱼᱟ᱾ ᱞᱟᱹᱭᱮᱫ ᱛᱟᱦᱮᱸᱫ ᱵᱤᱱ ᱛᱚ ᱡᱮ ᱥᱩᱫᱷᱩ ᱡᱟᱢᱟᱭ ᱨᱮᱜᱮ, ᱡᱟᱢᱟᱭ ᱠᱚᱨᱮ ᱫᱚ ᱵᱟᱝ ᱜᱮ, ᱮᱠᱪᱩᱭᱮᱞᱤ ᱡᱟᱢᱟᱭ ᱨᱮᱢᱟ ᱞᱟᱜᱟᱜ ᱜᱮᱭᱟ᱾ ᱱᱚᱛᱮ, ᱱᱚᱛᱮ᱾ ᱪᱮᱫ? ᱱᱚᱛᱮ ᱠᱤ ᱚᱱᱟ? ᱠᱤ ᱚᱱᱟ? ᱱᱩᱭ ᱛᱟᱨᱟ᱾ ᱪᱮᱫ? ᱱᱩᱭ ᱛᱟᱨᱟ ᱤᱧ ᱦᱟᱛᱚᱢ ᱥᱟᱱᱛᱟᱞᱤ ᱮᱰᱤᱴ, ᱞᱟᱹᱭᱮᱫ ᱛᱟᱦᱮᱸᱫ ᱵᱤᱱ ᱛᱚ ᱡᱮ ᱤᱧ ᱦᱟᱛᱚᱢ, ᱧᱮᱞ ᱠᱮᱫᱮᱭᱟ ᱯᱮ ᱛᱚ? ᱥᱟᱱᱛᱟᱞᱤ ᱮᱰᱤᱴ᱾ ᱞᱟᱹᱭᱮᱫ ᱛᱟᱦᱮᱸᱫ ᱵᱤᱱ ᱡᱮ ᱦᱟᱛᱚᱢ ᱥᱩᱫᱷᱩ᱾ ᱦᱳᱭ, ᱟᱹᱰᱤ ᱟᱹᱰᱤ ᱥᱟᱨᱦᱟᱣ᱾ ᱛᱮᱦᱮᱧ ᱦᱟᱛᱚᱢ ᱥᱩᱫᱷᱩ, ᱦᱟᱛᱚᱢ, ᱤᱧ ᱫᱚ ᱱᱤᱭᱟᱹ ᱠᱟᱛᱷᱟ ᱫᱚ ᱞᱟᱹᱭ ᱨᱮᱱᱟᱜ ᱩᱫᱽᱫᱮᱥᱥᱚ ᱦᱚᱸ ᱵᱟᱝ ᱛᱟᱦᱮᱸ ᱞᱮᱱ ᱛᱤᱧᱟ ᱡᱮ ᱟᱹᱵᱤᱱ ᱜᱮ ᱱᱚᱣᱟ ᱫᱚᱵᱤᱱ ᱞᱟᱹᱭ ᱠᱮᱜᱼᱟ ᱡᱮ ᱦᱟᱛᱚᱢ ᱠᱩᱢᱟᱹᱝ ᱫᱚ, ᱢᱟᱱᱮ ᱦᱟᱛᱚᱢ ᱫᱚ ᱥᱩᱫᱷᱩ ᱡᱟᱢᱟᱭ ᱥᱚᱢᱚᱭ ᱫᱚ ᱵᱟᱝ ᱜᱮ᱾ ᱱᱤᱛᱚᱜ ᱫᱚ ᱢᱟᱱᱮ ᱚᱱᱠᱟᱱᱟᱜ ᱢᱚᱱᱮᱭᱮᱫ ᱛᱟᱦᱮᱸᱫ ᱡᱮ ᱯᱨᱚᱭᱳᱡᱚᱱ ᱵᱟᱝ ᱞᱮᱠᱟ, ᱛᱟᱣ ᱟᱹᱵᱤᱱ ᱡᱚᱠᱷᱚᱱ ᱱᱚᱝᱠᱟᱱᱟᱜ ᱠᱟᱛᱷᱟ ᱵᱤᱱ ᱞᱟᱹᱭᱮᱜᱼᱟ ᱡᱮ ᱟᱹᱞᱤᱧᱟᱜ ᱱᱤᱝᱠᱟᱹᱱ ᱢᱤᱫᱴᱟᱝ ᱪᱮᱫ ᱞᱮᱠᱟ ᱛᱮᱵᱤᱱ ᱞᱟᱹᱭᱮᱜᱼᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱮᱝᱜᱚᱞᱤ ᱵᱷᱟᱥᱟ ᱞᱤᱧ ᱵᱟᱰᱟᱭ ᱜᱮᱭᱟ, ᱵᱷᱟᱨᱚᱛ ᱠᱩᱢᱟᱨ ᱦᱮᱢᱵᱨᱚᱢ᱾ ᱚᱵᱚᱥᱥᱳᱭ, ᱚᱵᱚᱥᱥᱳᱭ᱾ ᱟᱯᱮ ᱠᱚ ᱡᱩᱫᱤ ᱥᱟᱯᱳᱨᱴ ᱨᱮᱯᱮ ᱛᱟᱦᱮᱱᱟ, ᱛᱟᱦᱞᱮ ᱚᱵᱚᱥᱥᱳᱭ ᱥᱩᱫᱷᱩ ᱦᱟᱛᱚᱢ ᱛᱟᱠᱚ ᱥᱟᱞᱟᱜ ᱫᱚ ᱥᱩᱫᱷᱩ ᱪᱮᱫᱟᱜ, ᱡᱟᱦᱟᱸᱭ ᱢᱟᱱᱮ ᱟᱭᱳ ᱵᱟᱵᱟ ᱛᱟᱠᱚ, ᱩᱱᱠᱩ ᱦᱚᱸ ᱱᱟᱜ ᱞᱟᱭᱤᱵᱷ ᱨᱮᱦᱚᱸᱧ ᱟᱹᱜᱩ ᱠᱚᱜᱮᱭᱟ᱾ ᱟᱪᱪᱷᱟ, ᱚᱱᱟ ᱱᱟᱯᱟᱭ ᱠᱟᱛᱷᱟ ᱠᱟᱱᱟ᱾ 7 ᱵᱟᱡᱮ ᱡᱩᱫᱤᱢ ᱡᱟᱹᱯᱤᱫ ᱜᱮᱭᱟ, ᱛᱟᱦᱞᱮ ᱠᱷᱟᱱ ᱫᱚ ᱱᱤᱛᱚᱜ ᱫᱚ ᱪᱮᱫ ᱮᱢ ᱪᱤᱠᱟᱹᱭᱮᱫᱼᱟ? ᱱᱚᱝᱠᱟ ᱫᱚ ᱯᱷᱮᱥ ᱨᱮᱱᱟᱜ ᱮᱠᱥᱯᱨᱮᱥᱚᱱ ᱪᱮᱫ ᱞᱮᱠᱟ ᱢᱮᱱᱟᱜᱼᱟ? ᱱᱚᱣᱟ ᱫᱚ ᱪᱮᱫ ᱞᱟᱹᱭᱮᱫᱟᱭ ᱡᱮ ᱩᱱᱤ ᱛᱟᱨᱟ ᱥᱟᱱᱛᱟᱞᱤ ᱮᱰᱤᱴ ᱫᱚ ᱞᱟᱹᱭᱮᱫᱟᱭ? ᱱᱚᱝᱠᱟ ᱜᱮ᱾ ᱯᱚᱨᱤᱪᱚᱭ, ᱢᱟᱱᱮ ᱜᱟᱛᱮ, ᱢᱟᱱᱮ ᱤᱭᱩᱴᱤᱭᱩᱵ ᱯᱷᱮᱢᱮᱞᱤ ᱥᱟᱞᱟᱜ ᱡᱟᱦᱟᱸᱭ ᱢᱮᱢᱵᱟᱨ ᱠᱚ ᱢᱮᱱᱟᱜ ᱠᱚᱣᱟ, ᱩᱱᱠᱩ ᱥᱟᱞᱟᱜ ᱢᱟᱱᱮ ᱠᱟᱹᱴᱤᱡ ᱯᱚᱨᱤᱪᱚᱭ ᱡᱷᱚᱛᱚ ᱠᱚᱜᱮ ᱫᱚᱨᱠᱟᱨ᱾ ᱦᱳᱭ, ᱦᱳᱭ, ᱵᱮᱝᱜᱚᱞᱤ ᱵᱷᱟᱥᱟ ᱦᱚᱸᱧ ᱵᱟᱲᱟᱭ ᱜᱮᱭᱟ᱾ ᱡᱟᱭᱦᱳᱠ᱾ ᱦᱮᱸ, ᱥᱩᱵᱷᱟᱥ ᱢᱩᱨᱢᱩ ᱱᱟᱯᱟᱭ ᱜᱮ᱾ ᱪᱚᱞᱚ, ᱱᱤᱛᱚᱜ ᱫᱚ ᱠᱟᱹᱢᱤ ᱦᱩᱭᱮᱱ ᱛᱟᱢᱟ, ᱪᱟᱞᱟᱜ ᱢᱮ᱾ ᱪᱮᱫ ᱠᱟᱛᱷᱟ? ᱛᱚ, ᱧᱟᱯᱟᱢ ᱦᱚᱪᱚ ᱠᱮᱫ ᱯᱮᱭᱟᱹᱧ ᱛᱚ, ᱡᱮ ᱦᱟᱛᱚᱢ ᱥᱟᱞᱟᱜ᱾ ᱵᱟᱝ ᱜᱮ᱾ ᱟᱪᱪᱷᱟ, ᱦᱟᱛᱟᱢ᱾ ᱚᱵᱚᱥᱥᱳᱭ, ᱧᱟᱢ ᱠᱮᱜᱼᱟ ᱞᱤᱧ ᱛᱚ ᱟᱹᱵᱤᱱᱟᱜ ᱞᱟᱭᱤᱵᱷ ᱵᱷᱤᱰᱤᱭᱳ ᱥᱟᱞᱟᱜ ᱤᱧ ᱫᱮᱠᱷᱟᱣ ᱵᱚᱱᱟ, ᱞᱟᱭᱤᱵᱷ ᱵᱷᱤᱰᱤᱭᱳ ᱥᱟᱞᱟᱜ᱾ ᱟᱹᱰᱤ ᱟᱹᱰᱤ ᱥᱟᱨᱦᱟᱣ ᱥᱟᱱᱛᱟᱞᱤ ᱮᱰᱤᱴ᱾ ᱱᱮᱠᱥᱴ ᱡᱚᱠᱷᱚᱱ, ᱯᱚᱨᱤᱪᱚᱭ ᱫᱚ ᱫᱚᱨᱠᱟᱨ ᱜᱮ ᱠᱟᱱ ᱜᱮᱭᱟ, ᱵᱟᱴ ᱤᱧ ᱢᱚᱱᱮᱭᱮᱫ ᱛᱟᱦᱮᱸᱫ ᱡᱮ ᱱᱤᱝᱠᱟᱹᱱ ᱤᱭᱟᱹ ᱨᱮᱫᱚ ᱵᱟᱝ ᱜᱮ᱾ ᱮᱥ ᱮᱥ ᱥᱚᱨᱮᱱ, ᱡᱚᱦᱟᱨ ᱜᱮ᱾ ᱵᱷᱟᱨᱚᱛ ᱠᱩᱢᱟᱨ ᱦᱮᱢᱵᱨᱚᱢ, ᱱᱚᱣᱟ ᱫᱚ ᱢᱤᱫᱴᱟᱝ ᱯᱟᱨᱥᱚᱱᱟᱞ ᱪᱤᱡᱽ ᱠᱟᱱ ᱛᱟᱹᱞᱤᱧᱟ, ᱦᱮᱸ ᱥᱮ? ᱥᱩᱵᱷᱟᱥ, ᱪᱮᱫ ᱦᱚᱸ ᱵᱟᱹᱧ ᱪᱤᱠᱟᱹᱭᱮᱫᱼᱟ ᱱᱤᱛᱚᱜ, ᱟᱯᱟᱛᱚᱛᱚ ᱢᱤᱱᱟᱹᱧᱟ᱾ ᱟᱪᱪᱷᱟ, ᱧᱮᱞ ᱠᱮᱫᱮᱭᱟ ᱯᱮ ᱛᱚ ᱤᱧ ᱦᱟᱛᱚᱢ? ᱛᱟᱦᱞᱮ ᱤᱧ ᱦᱟᱛᱚᱢ ᱡᱩᱫᱤ, ᱟᱯᱮ ᱜᱮ ᱱᱚᱣᱟ ᱫᱚ ᱠᱟᱹᱴᱤᱡ ᱞᱟᱹᱭ ᱛᱟᱵᱚ ᱯᱮ᱾ ᱤᱧ ᱦᱟᱛᱚᱢ ᱢᱟᱯᱮ ᱧᱮᱞ ᱠᱮᱫᱮ ᱜᱮᱭᱟ ᱱᱟᱜ, ᱟᱨ ᱵᱷᱟᱨᱚᱛ ᱠᱩᱢᱟᱨ ᱦᱮᱢᱵᱨᱚᱢ, ᱛᱚ ᱟᱹᱵᱤᱱ ᱜᱮ ᱠᱟᱹᱴᱤᱡ ᱢᱚᱱᱮ ᱵᱤᱱ ᱛᱟᱦᱞᱮ ᱤᱧᱟᱹᱜ ᱮᱡᱽ ᱛᱤᱱᱟᱹᱜ ᱦᱩᱭ ᱫᱟᱲᱮᱭᱟᱜᱼᱟ? ᱱᱚᱣᱟ ᱫᱚ ᱢᱤᱫᱴᱟᱝ ᱯᱟᱨᱥᱚᱱᱟᱞ ᱪᱤᱡᱽ ᱠᱟᱱᱟ ᱥᱮ᱾ ᱟᱹᱵᱤᱱᱟᱜ ᱮᱡᱽ ᱛᱤᱱᱟᱹᱜ ᱠᱟᱱᱟ? ᱵᱟᱝᱜᱮ, ᱩᱠᱩ ᱨᱮᱱᱟᱜ ᱠᱟᱛᱷᱟ ᱫᱚ ᱵᱟᱹᱧ ᱞᱟᱹᱭ ᱦᱚᱪᱚᱭᱮᱫᱼᱟ, ᱵᱟᱴ ᱫᱮᱠᱷᱚ, ᱩᱠᱩ ᱨᱮᱱᱟᱜ ᱠᱟᱛᱷᱟ ᱫᱚ ᱤᱧ ᱫᱚ ᱵᱟᱹᱧ ᱞᱟᱹᱭ ᱦᱚᱪᱚᱭᱮᱫᱼᱟ ᱱᱚᱰᱮ ᱫᱚ᱾ ᱩᱠᱩ ᱨᱮᱱᱟᱜ ᱠᱟᱛᱷᱟ ᱫᱚ ᱵᱟᱝ ᱠᱟᱱᱟ᱾ ᱩᱠᱩ ᱨᱮᱱᱟᱜ ᱫᱚ ᱵᱟᱝ ᱠᱟᱱᱟ, ᱥᱟᱱᱛᱟᱞᱤ ᱮᱰᱤᱴ᱾ ᱪᱮᱫᱟᱜ ᱤᱧ ᱩᱠᱩᱭᱟ? ᱱᱟ ᱦᱟᱛᱚᱢ ᱠᱚ, ᱟᱭᱳ ᱵᱟᱵᱟ ᱛᱟᱠᱚ, ᱱᱩᱠᱩ ᱢᱟ ᱤᱧᱟᱹᱜ ᱵᱷᱤᱰᱤᱭᱳ ᱦᱚᱸᱠᱚ ᱧᱮᱞ ᱜᱮᱭᱟ ᱠᱚ, ᱱᱚᱣᱟ ᱫᱚ ᱩᱠᱩ ᱨᱮᱱᱟᱜ ᱠᱟᱛᱷᱟ ᱫᱚ ᱵᱟᱝ ᱠᱟᱱᱟ᱾ ᱛᱚ ᱛᱮᱦᱮᱧ ᱫᱮᱠᱷᱟᱣ ᱵᱚᱱᱟᱹᱧ ᱦᱟᱛᱚᱢ, ᱱᱮᱠᱥᱴ ᱴᱟᱭᱤᱢ ᱦᱚᱭᱛᱳ ᱫᱮᱠᱷᱤ᱾ ᱟᱹᱰᱤ ᱜᱟᱱ ᱜᱮᱠᱚ ᱨᱤᱠᱩᱭᱮᱥᱴ ᱞᱤᱫᱤᱧᱟ ᱠᱚ ᱡᱮ ᱜᱚᱲᱚᱢ ᱵᱩᱰᱷᱤ ᱥᱟᱞᱟᱜ ᱨᱚᱯᱚᱲ᱾ ᱩᱱᱠᱤᱱ ᱜᱚᱲᱚᱢ ᱵᱩᱰᱷᱤ ᱛᱟᱠᱚ ᱥᱟᱞᱟᱜ ᱫᱚ ᱪᱮᱫ ᱯᱮ ᱨᱚᱯᱚᱲᱟ? ᱩᱱᱠᱤᱱ ᱢᱟ ᱪᱮᱫ ᱠᱤᱱ ᱵᱩᱡᱷᱟᱹᱣ ᱫᱟᱲᱮᱭᱟᱜ ᱥᱮ ᱵᱟᱝ, ᱞᱟᱹᱭ ᱟᱯᱮ ᱱᱟ, ᱵᱟᱠᱷᱟᱱ ᱫᱚ ᱱᱩᱠᱤᱱ ᱵᱟᱨᱭᱟ ᱫᱚ ᱚᱠᱚᱭ ᱠᱟᱨᱴᱩᱱ, ᱢᱟᱱᱮ ᱚᱠᱟᱨᱮᱱ ᱠᱟᱨᱴᱩᱱ ᱠᱟᱱᱟ ᱠᱤᱱ, ᱚᱱᱠᱟᱱᱟᱜ ᱦᱚᱭᱛᱳ ᱯᱮ ᱞᱟᱹᱭᱟ᱾ ᱪᱮᱫ ᱦᱚᱸ ᱵᱟᱹᱠᱤᱱ, ᱦᱳᱭ, ᱯᱟᱲᱦᱟᱣ ᱦᱚᱸ ᱵᱟᱹᱠᱤᱱ ᱵᱩᱡᱷᱟᱹᱣᱟ ᱪᱮᱫ, ᱟᱹᱠᱤᱱᱟᱜ ᱪᱷᱚᱵᱤ ᱟᱹᱠᱤᱱ ᱜᱮᱠᱤᱱ ᱧᱮᱞᱟ ᱟᱨ ᱠᱤᱱ ᱞᱟᱸᱫᱟᱭᱟ᱾ ᱚᱵᱚᱥᱥᱳᱭ ᱱᱚᱨᱢᱟᱞ ᱵᱚᱭ᱾ ᱟᱪᱪᱷᱟ, ᱥᱩᱵᱷᱟᱥ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱤᱧ ᱛᱟᱦᱮᱱ ᱜᱮᱭᱟ᱾ ᱵᱷᱟᱨᱚᱛ ᱠᱩᱢᱟᱨ ᱦᱮᱢᱵᱨᱚᱢ, ᱤᱧ ᱫᱚ ᱟᱢ ᱠᱷᱚᱱᱤᱧ ᱥᱮᱬᱟ ᱜᱮᱭᱟ ᱛᱟᱦᱚᱞᱮ ᱠᱷᱟᱱ ᱫᱚ᱾ ᱵᱟᱝ ᱜᱮ, SKM ᱟᱹᱣᱨᱤ ᱠᱚᱢᱯᱞᱤᱴᱚᱜᱼᱟ᱾ ᱟᱨ ᱫᱮᱠᱷᱟᱣ ᱟᱯᱮ ᱠᱟᱹᱱᱟᱹᱧ ᱢᱤᱫᱴᱟᱝ ᱠᱞᱤᱯ᱾ ᱟᱨ ᱱᱤᱱᱟᱹᱜ ᱴᱟ ᱦᱩᱭ ᱠᱟᱱᱟ ᱟᱯᱟᱛᱚᱛᱚ᱾ ᱢᱟᱱᱮ ᱱᱤᱛᱚᱜ ᱞᱩᱜᱽᱲᱤ ᱠᱚᱠᱚ ᱞᱟᱜᱟᱣᱮᱫᱼᱟ ᱠᱚ᱾ ᱧᱮᱞ ᱧᱟᱢᱮᱫᱼᱟ ᱯᱮ ᱥᱮ ᱵᱟᱝᱟ? ᱱᱚᱜᱼᱚᱭ ᱛᱟᱨᱟ᱾ ᱢᱚᱴᱟᱢᱩᱴᱤ ᱱᱤᱛᱚᱜ ᱞᱩᱜᱽᱲᱤ ᱠᱚᱠᱚ ᱞᱟᱜᱟᱣᱮᱫᱼᱟ ᱠᱚ ᱱᱚᱜᱼᱚᱭ᱾ ᱱᱤᱭᱟᱹ ᱯᱮᱱᱰᱮᱞ ᱴᱟᱜ ᱞᱩᱜᱽᱲᱤ ᱡᱮᱴᱟ ᱪᱮᱛᱟᱱ ᱨᱮᱱᱟᱜ ᱡᱟᱦᱟᱸ ᱤᱭᱮᱞᱳ ᱠᱟᱞᱟᱨ ᱡᱮᱴᱟ, ᱦᱳᱭ, ᱤᱭᱮᱞᱳ ᱠᱟᱞᱟᱨ, ᱢᱟᱱᱮ ᱱᱤᱛᱚᱜ ᱪᱮᱛᱟᱱ ᱨᱮ ᱞᱩᱜᱽᱲᱤ ᱠᱚᱠᱚ ᱞᱟᱜᱟᱣᱮᱫᱼᱟ, ᱡᱮᱴᱟ ᱵᱟᱭᱨᱮ ᱨᱮᱦᱚᱸ ᱧᱮᱞᱚᱜ ᱠᱟᱱ ᱜᱮᱭᱟ, ᱚᱱᱟ ᱤᱭᱮᱞᱳ ᱠᱟᱞᱟᱨ ᱞᱩᱜᱽᱲᱤ ᱠᱚ ᱞᱟᱜᱟᱣᱮᱫᱼᱟ᱾ ᱵᱟᱹᱭ ᱵᱟᱹᱭ ᱛᱮ, ᱢᱟᱱᱮ ᱱᱤᱭᱟᱹ ᱜᱮ ᱤᱭᱮᱞᱳ ᱜᱮ ᱯᱷᱟᱥᱴ ᱠᱚ ᱞᱟᱜᱟᱣᱮᱫᱼᱟ᱾ ᱵᱟᱝ ᱜᱮ, ᱨᱟᱹᱜᱤ ᱨᱮᱱᱟᱜ ᱫᱚ ᱵᱟᱝ᱾ ᱴᱷᱤᱠ ᱜᱮᱭᱟ, ᱠᱳᱱᱳ SKM ᱚᱱᱮ ᱛᱚᱨᱟ ᱯᱮᱱᱰᱮᱞ ᱤᱧ ᱫᱮᱠᱷᱟᱣᱟᱫ ᱵᱚᱱᱟ ᱡᱟᱦᱟᱸᱴᱟᱜ᱾ ᱟᱨ ᱠᱤᱪᱷᱩ ᱫᱤᱱ ᱯᱚᱨᱮ ᱜᱮ ᱱᱟᱜ ᱱᱚᱣᱟ ᱯᱮᱱᱰᱮᱞ ᱦᱚᱸ ᱱᱟᱜ ᱯᱩᱨᱟᱹᱴᱟ ᱢᱤᱫᱴᱟᱝ ᱥᱚᱴ ᱤᱧ ᱟᱲᱟᱜᱟ ᱱᱟᱜ, ᱡᱮ ᱱᱮᱠᱥᱴ ᱴᱟᱭᱤᱢ ᱪᱮᱫ ᱞᱮᱠᱟ ᱯᱮᱱᱰᱮᱞ ᱴᱟᱜ ᱛᱮᱭᱟᱨ ᱦᱩᱭᱩᱜᱼᱟ᱾ ᱯᱟᱨᱥᱚᱱᱟᱞ ᱪᱤᱡᱽ ᱠᱟᱱᱟ ᱚᱱᱟ ᱫᱚ, ᱮᱱᱡᱚᱭ ᱫᱟ ᱞᱟᱭᱤᱯᱷ᱾ ᱨᱟᱹᱜᱤ ᱨᱮᱱᱟᱜ ᱫᱚ ᱵᱟᱝ ᱠᱟᱱᱟ ᱥᱟᱱᱛᱟᱞᱤ ᱮᱰᱤᱴ, ᱴᱷᱤᱠ ᱜᱮᱭᱟ, ᱪᱚᱞᱚ, ᱡᱟᱦᱟᱸᱭ ᱢᱚᱱᱮ ᱨᱮ ᱪᱮᱫ ᱠᱚ ᱛᱟᱦᱮᱱᱟ, ᱛᱚ ᱵᱟᱝᱟ, ᱨᱟᱹᱜᱤ ᱠᱟᱛᱷᱟ ᱫᱚ ᱵᱟᱝᱟ᱾ ᱛᱚ ᱟᱹᱵᱤᱱ ᱱᱤᱭᱟᱹ ᱢᱤᱫᱴᱟᱝ ᱠᱟᱛᱷᱟ ᱵᱤᱱ ᱞᱟᱹᱭ ᱠᱮᱜᱼᱟ ᱥᱮ, ᱨᱟᱹᱜᱤ ᱨᱮᱱᱟᱜ ᱫᱚ ᱵᱟᱝ ᱠᱟᱱᱟ ᱱᱚᱣᱟ ᱫᱚ᱾ ᱥᱤᱫ, ᱡᱚᱦᱟᱨ ᱜᱮ᱾ ᱪᱚᱞᱚ ᱱᱚᱨᱢᱮᱞ ᱵᱚᱭ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ ᱟᱨ ᱨᱟᱹᱥᱠᱟᱹ ᱠᱟᱛᱷᱟ ᱠᱟᱱᱟ ᱡᱮ ᱱᱚᱝᱠᱟ ᱜᱮ ᱡᱩᱫᱤ ᱟᱯᱮ ᱡᱩᱫᱤ ᱥᱟᱯᱳᱨᱴ ᱨᱮᱯᱮ ᱛᱟᱦᱮᱱᱟᱯᱮ᱾ BS ᱥᱮᱰ ᱵᱚᱭ, ᱡᱚᱦᱟᱨ ᱜᱮ᱾ ᱞᱟᱥᱴ ᱴᱟᱭᱤᱢ ᱤᱧ ᱦᱤᱞᱳᱜ ᱤᱧᱟᱹᱜ ᱵᱷᱤᱰᱤᱭᱳ ᱠᱷᱚᱱ ᱪᱟᱞᱟᱣᱮᱱ ᱛᱮᱢ ᱟᱫᱚ ᱜᱩᱰ ᱱᱟᱭᱤᱴ ᱫᱤᱫᱤᱢ ᱢᱤᱛᱟᱹᱧ ᱠᱟᱱᱟ ᱵᱟᱝ? ᱦᱳᱭ, ᱦᱳᱭ, ᱠᱚᱞᱭᱟᱱᱤ, ᱢᱟᱱᱮ ᱱᱤᱛᱚᱜ ᱤᱭᱮᱞᱳ ᱠᱟᱞᱟᱨ ᱠᱚᱢᱯᱞᱤᱴ, ᱢᱟᱱᱮ ᱠᱚᱢᱯᱞᱤᱴ ᱦᱩᱭ ᱠᱟᱱᱟ, ᱥᱩᱫᱷᱩ ᱱᱤᱛᱚᱜ ᱫᱚ ᱞᱩᱜᱽᱲᱤ ᱠᱚᱠᱚ ᱞᱟᱜᱟᱣᱮᱫᱼᱟ ᱠᱚ, ᱢᱟᱱᱮ ᱚᱱᱟ ᱯᱮᱱᱰᱮᱞ ᱨᱮ᱾ ᱡᱟᱦᱟᱸ ᱟᱠᱚᱣᱟᱜ ᱢᱟᱫ ᱨᱮᱱᱟᱜ ᱠᱟᱹᱢᱤ, ᱚᱱᱟ ᱠᱚᱫᱚ ᱠᱚᱢᱯᱞᱤᱴ ᱟᱠᱟᱱᱟ᱾ ᱵᱟᱹᱞᱤᱧ ᱵᱟᱰᱟᱭᱟ ᱛᱮᱞᱮᱜᱩ ᱠᱚᱫᱚ᱾ ᱥᱩᱵᱷᱟᱥ ᱢᱩᱨᱢᱩ, ᱟᱯᱮ ᱠᱚ ᱥᱟᱞᱟᱜ ᱨᱚᱯᱚᱲ ᱠᱷᱟᱹᱛᱤᱨ ᱫᱚ ᱯᱷᱮᱥᱵᱩᱠ ᱨᱮᱱᱟᱜ ᱢᱤᱫᱴᱮᱱ ᱞᱤᱝᱠ ᱤᱧ ᱮᱢ ᱟᱠᱟᱫᱼᱟ, ᱧᱮᱞ ᱛᱟᱵᱚ ᱯᱮ ᱱᱟᱜ ᱱᱚᱣᱟ ᱤᱭᱩᱴᱤᱭᱩᱵ ᱪᱮᱱᱮᱞ ᱨᱮ, ᱚᱸᱰᱮ ᱪᱟᱞᱟᱣ ᱠᱟᱛᱮ ᱯᱮ ᱨᱚᱯᱚᱲ ᱫᱟᱲᱮᱭᱟᱜᱼᱟ ᱯᱮ᱾ ᱥᱟᱹᱫᱷᱩ, ᱡᱚᱦᱟᱨ ᱜᱮ᱾ ᱥᱩᱨᱟᱹᱭ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ ᱵᱤᱱ ᱦᱮᱡ ᱮᱱᱟ, ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱤᱱᱡᱚᱭ ᱫᱟ ᱞᱟᱭᱤᱵᱷ᱾ ᱱᱚᱣᱟ ᱫᱚ ᱯᱟᱨᱥᱚᱱᱟᱞ ᱪᱤᱡᱽ ᱠᱟᱱᱟ ᱥᱮ, ᱱᱚᱣᱟ ᱫᱚ ᱱᱚᱰᱮ ᱫᱚ ᱪᱮᱫ ᱞᱮᱠᱟᱛᱤᱧ ᱞᱟᱹᱭᱟ? ᱦᱳᱭ᱾ ᱟᱨ ᱪᱮᱫ ᱞᱮᱠᱟ ᱢᱮᱱᱟᱜ ᱢᱮᱭᱟ, BS ᱥᱮᱰ ᱵᱚᱭ? ᱵᱟᱹᱧ ᱡᱚᱢ ᱟᱠᱟᱫᱼᱟ, ᱟᱯᱮ ᱯᱮ ᱡᱚᱢ ᱠᱮᱜᱼᱟ ᱥᱮ ᱪᱮᱫ? ᱱᱚᱨᱢᱟᱞ ᱵᱚᱭ, BS ᱥᱮᱰ ᱵᱚᱭ᱾ ᱥᱚᱵᱮ ᱱᱤᱛᱚᱜ ᱪᱟᱹᱞᱩᱜ ᱠᱟᱱᱟ, ᱚᱱᱮ ᱟᱸᱡᱚᱢ ᱠᱮᱫ ᱫᱚᱯᱮ ᱡᱮ ᱯᱷᱚᱨᱚᱱ, ᱚᱱᱟ ᱫᱚ ᱯᱷᱚᱨᱚᱱ ᱫᱚ ᱵᱟᱝ ᱜᱮ, ᱟᱹᱞᱩ ᱠᱚ ᱵᱷᱟᱡᱟᱭᱮᱫᱼᱟ ᱡᱤᱞ ᱥᱟᱞᱟᱜ ᱠᱚ ᱩᱛᱩ, ᱢᱟᱱᱮ ᱡᱤᱞ ᱥᱟᱞᱟᱜ ᱢᱮᱥᱟ ᱠᱷᱟᱹᱛᱤᱨ, ᱚᱱᱟ ᱠᱷᱟᱹᱛᱤᱨ᱾ ᱥᱩᱵᱷᱟᱥ ᱢᱩᱨᱢᱩ, ᱟᱨ ᱱᱚᱣᱟ ᱫᱚ ᱢᱤᱫᱴᱟᱝ, ᱱᱚᱣᱟ ᱯᱞᱟᱴᱯᱷᱚᱨᱢ ᱨᱮᱫᱚ ᱵᱟᱹᱧ ᱮᱢ ᱫᱟᱲᱮᱭᱟᱯᱮᱭᱟ, ᱟᱨ ᱟᱯᱮ ᱡᱩᱫᱤ ᱨᱚᱯᱚᱲ ᱜᱮ ᱥᱟᱱᱟᱭᱮᱫ ᱯᱮᱭᱟ, ᱟᱨ ᱛᱟᱦᱚᱞᱮ ᱠᱷᱟᱱ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱛᱮ ᱡᱚᱭᱮᱱᱚᱜ ᱛᱟᱵᱚ ᱯᱮ᱾ ᱟᱪᱪᱷᱟ, ᱵᱟᱢ ᱡᱚᱢ ᱟᱠᱟᱜᱼᱟ? ᱟᱪᱪᱷᱟ, ᱪᱮᱫ ᱯᱮ ᱩᱛᱩ ᱠᱮᱜᱼᱟ ᱛᱮᱦᱮᱧ ᱫᱚ? ᱟᱪᱪᱷᱟ, ᱛᱚ ᱱᱤᱛᱚᱜ ᱪᱮᱫ ᱞᱮᱠᱟ ᱢᱮᱱᱟᱜ ᱵᱤᱱᱟ ᱛᱟᱦᱚᱞᱮ, ᱥᱩᱨᱟᱹᱭ? ᱵᱟᱝᱟ, ᱛᱟᱦᱚᱞᱮ ᱟᱹᱵᱤᱱᱟᱜ ᱜᱮ ᱞᱟᱹᱭ ᱵᱤᱱ᱾ ᱟᱹᱵᱤᱱᱟᱜ ᱜᱮ ᱞᱟᱹᱭ ᱵᱤᱱ ᱛᱟᱦᱚᱞᱮ᱾ ᱚᱨᱡᱩᱱ, ᱡᱚᱦᱟᱨ ᱜᱮ᱾ 10 ᱴᱟᱠᱟ ᱠᱟᱛᱮ, ᱱᱚᱣᱟ ᱫᱚ ᱜᱟᱯᱟ ᱵᱷᱤᱰᱤᱭᱳᱧ ᱥᱩᱴᱟ ᱥᱮ᱾ ᱟᱪᱪᱷᱟ, ᱠᱷᱮᱨᱣᱟᱞ ᱦᱚᱯᱚᱱ ᱵᱟᱹᱧ ᱵᱟᱰᱟᱭᱟ ᱱᱟᱜ ᱛᱤᱱᱟᱹᱜ ᱟᱸᱴ ᱢᱚᱡᱽ ᱠᱚ ᱵᱩᱡᱷᱟᱹᱣᱮᱜᱼᱟ᱾ ᱤᱧ ᱢᱟ ᱚᱲᱟᱜ ᱦᱚᱲ ᱠᱚ ᱢᱤᱛᱟᱹᱧ ᱠᱷᱟᱱ ᱢᱟ ᱡᱮ, "ᱵᱷᱟᱜᱮ ᱴᱷᱤᱠ ᱨᱚᱲ ᱢᱮ, ᱪᱮᱫ ᱞᱮᱠᱟᱢ ᱨᱚᱲᱮᱜᱼᱟ?" ᱚᱱᱠᱟ ᱠᱚ ᱢᱤᱛᱟᱹᱧᱟ ᱠᱚ᱾ ᱚᱨᱡᱩᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱤᱱᱟᱹᱧᱟ ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱪᱚᱞᱚ, ᱟᱹᱰᱤ ᱱᱟᱯᱟᱭ᱾ ᱟᱪᱪᱷᱟ, BS ᱥᱮᱰ ᱵᱚᱭ, ᱟᱯᱮ ᱫᱚ ᱛᱤᱱᱟᱹᱜ ᱵᱚᱭᱦᱟᱜ ᱜᱮᱭᱟ ᱯᱮ? ᱤᱱᱡᱚᱭ ᱫᱟ ᱞᱟᱭᱤᱵᱷ, ᱠᱟᱛᱷᱟ ᱨᱮᱜᱮ ᱞᱟᱹᱭ ᱜᱮᱭᱟ ᱠᱚ ᱡᱮ ᱤᱱᱡᱚᱭ ᱫᱟ ᱞᱟᱭᱤᱵᱷ, ᱡᱮ ᱱᱚᱣᱟ ᱯᱞᱟᱴᱯᱷᱚᱨᱢ ᱨᱮ ᱡᱮ ᱱᱤᱡᱮᱨᱟᱜ ᱯᱟᱨᱥᱚᱱᱟᱞ ᱪᱤᱡᱽ, ᱱᱤᱡᱮᱨᱟᱜ ᱮᱡᱽ, ᱱᱤᱡᱮᱨᱟᱜ ᱥᱮᱞᱟᱨᱤ, ᱱᱤᱭᱟᱹ ᱠᱚ ᱡᱤᱱᱤᱥ ᱚᱠᱚᱭ ᱦᱚᱸ ᱵᱟᱠᱚ ᱞᱟᱹᱭ ᱜᱮᱭᱟ ᱠᱚ ᱠᱷᱩᱵ ᱮᱠᱴᱟ᱾ ᱥᱟᱱᱛᱟᱞᱤ ᱮᱰᱤᱴ, ᱡᱮᱴᱟ ᱵᱤᱱ ᱞᱟᱹᱭ ᱠᱮᱜᱼᱟ ᱡᱮ ᱥᱟᱱᱛᱟᱞᱤ ᱛᱮᱜᱮᱞᱤᱧ ᱨᱚᱲᱮᱜᱼᱟ, ᱛᱤᱱᱟᱹᱜ ᱟᱸᱴ ᱵᱷᱟᱜᱮ ᱞᱤᱧ ᱞᱟᱹᱭ ᱫᱟᱲᱮᱭᱟᱜ ᱠᱟᱱᱟ ᱚᱱᱟ ᱫᱚ ᱵᱟᱹᱞᱤᱧ ᱵᱟᱰᱟᱭᱟ ᱱᱟᱜ, ᱵᱟᱴ ᱥᱟᱱᱛᱟᱞᱤ ᱛᱮᱜᱮᱞᱤᱧ ᱡᱷᱚᱛᱚ ᱠᱤᱪᱷᱩ ᱜᱮᱞᱤᱧ ᱞᱟᱹᱭᱮᱜᱼᱟ ᱱᱟᱜ, ᱦᱮᱸ ᱥᱮ? ᱚᱱᱟ ᱠᱷᱟᱹᱛᱤᱨ ᱜᱮ ᱦᱚᱭᱛᱳ ᱦᱚᱲ ᱫᱚᱠᱚ ᱞᱟᱹᱭᱮᱜᱼᱟ ᱠᱚ ᱡᱮ ᱟᱹᱞᱤᱧᱟᱜ ᱠᱟᱛᱷᱟ ᱴᱷᱤᱠ ᱜᱮᱵᱤᱱ ᱞᱟᱹᱭ ᱠᱟᱜᱼᱟ, ᱥᱟᱱᱛᱟᱞᱤ ᱨᱚᱲ ᱠᱟᱹᱴᱤᱡ ᱪᱮᱫ ᱵᱤᱱ ᱟᱨᱠᱤ, ᱴᱷᱤᱠ ᱜᱮᱵᱤᱱ ᱞᱟᱹᱭ ᱠᱟᱜᱼᱟ ᱥᱟᱱᱛᱟᱞᱤ ᱮᱰᱤᱴ᱾ ᱡᱮᱦᱮᱛᱩ ᱦᱚᱭᱛᱳ ᱯᱚᱨᱤᱥᱠᱟᱨ ᱦᱚᱭᱛᱳ ᱥᱟᱱᱛᱟᱞᱤ ᱵᱟᱹᱞᱤᱧ ᱞᱟᱹᱭ ᱫᱟᱲᱮᱭᱟᱜ ᱠᱟᱱᱟ, ᱚᱱᱟ ᱠᱷᱟᱹᱛᱤᱨ ᱜᱮ ᱦᱚᱲ ᱠᱚ ᱞᱟᱹᱭᱮᱜᱼᱟ ᱡᱮ ᱟᱹᱵᱤᱱᱟᱜ ᱡᱮᱴᱟ ᱟᱹᱞᱤᱧᱟᱜ ᱨᱚᱲᱴᱟᱜ ᱢᱟᱱᱮ ᱟᱹᱰᱤ ᱪᱮᱨᱦᱟ ᱥᱮ ᱟᱹᱰᱤ ᱢᱚᱡᱽ, ᱦᱚᱭᱛᱳ ᱚᱱᱟ ᱠᱷᱟᱹᱛᱤᱨ ᱜᱮᱠᱚ ᱞᱟᱹᱭᱮᱜᱼᱟ ᱠᱚ᱾ ᱩᱲᱤᱥᱥᱟ ᱫᱚ ᱦᱩᱭᱩᱜ ᱠᱟᱱᱟ ᱨᱟᱢᱨᱟᱲᱤᱭᱟᱹ᱾ ᱟᱪᱪᱷᱟ, ᱪᱚᱞᱚ, ᱟᱹᱰᱤ ᱱᱟᱯᱟᱭ᱾ ᱟᱨ ᱨᱟᱱ ᱠᱚᱵᱤᱱ ᱡᱚᱢᱮᱫ ᱜᱮᱭᱟ ᱛᱚ ᱱᱤᱛ ᱦᱚᱸ, ᱥᱟᱱᱛᱟᱞᱤ? ᱥᱚᱨᱤ, ᱨᱟᱱ ᱠᱚᱵᱤᱱ ᱡᱚᱢᱮᱫ ᱜᱮᱭᱟ ᱛᱚ, ᱥᱩᱨᱟᱹᱭ? ᱟᱪᱪᱷᱟ, ᱯᱮ ᱵᱚᱭᱦᱟᱜ ᱟᱯᱮ ᱛᱟᱦᱚᱞᱮ ᱵᱟᱝ? ᱦᱳᱭ, ᱢᱚᱡᱽ ᱢᱟᱱᱮ ᱜᱮᱛᱚ ᱵᱷᱟᱹᱜᱤ, ᱛᱚ ᱚᱱᱟ ᱠᱟᱛᱷᱟ ᱜᱮᱛᱚᱧ ᱞᱟᱹᱭᱮᱜᱼᱟ᱾ ᱛᱚ ᱦᱚᱭᱛᱚ ᱵᱟᱫ ᱵᱟᱹᱠᱤ ᱡᱟᱦᱟᱸᱭ ᱯᱷᱨᱮᱱᱰ ᱠᱚ ᱢᱮᱱᱟᱜ ᱠᱚᱣᱟ, ᱡᱮ ᱦᱚᱭᱛᱚ ᱵᱷᱟᱹᱜᱤ ᱴᱷᱤᱠ ᱵᱟᱹᱧ ᱨᱚᱲ ᱫᱟᱲᱮᱭᱟᱜ ᱠᱟᱱᱟ ᱥᱮ ᱵᱟᱹᱧ ᱞᱟᱹᱭ ᱫᱟᱲᱮᱭᱟᱜ ᱠᱟᱱᱟ, ᱚᱱᱟ ᱠᱷᱟᱹᱛᱤᱨ ᱟᱹᱵᱤᱱ ᱡᱮᱴᱟ ᱵᱤᱱ ᱞᱟᱹᱭ ᱠᱮᱜᱼᱟ, ᱚᱱᱟ ᱠᱷᱟᱹᱛᱤᱨ ᱜᱮ ᱦᱚᱲ ᱠᱚ ᱢᱤᱛᱟᱹᱧ ᱠᱟᱱᱟ ᱡᱮ ᱵᱷᱟᱹᱜᱤ ᱴᱷᱤᱠ, ᱢᱟᱱᱮ ᱟᱢᱟᱜ ᱨᱚᱲᱴᱟᱜ ᱟᱹᱰᱤ ᱢᱚᱡᱟ ᱥᱮ ᱪᱮᱫ, ᱱᱤᱭᱟᱹ ᱠᱚ ᱟᱨᱠᱤ᱾ ᱳᱠᱮ, ᱮᱱᱡᱚᱭ ᱫᱟ ᱞᱟᱭᱤᱯᱷ᱾ ᱟᱪᱪᱷᱟ, ᱠᱟᱨᱟᱢ ᱯᱤᱴᱷᱟᱹ ᱵᱟᱝ? ᱟᱞᱮ ᱱᱚᱛᱮ ᱢᱟ ᱠᱟᱨᱟᱢ ᱠᱚᱢᱟ ᱵᱟᱝ ᱦᱩᱭᱩᱜ ᱜᱮᱭᱟ, ᱟᱯᱮ ᱚᱱᱛᱮ ᱜᱮ ᱠᱟᱨᱟᱢ ᱠᱚ ᱦᱩᱭᱩᱜ ᱠᱟᱱᱟ, ᱟᱹᱰᱤ ᱱᱟᱯᱟᱭ ᱛᱮ᱾ ᱟᱞᱮ ᱱᱚᱛᱮ ᱢᱟ ᱠᱟᱨᱟᱢ ᱠᱚᱫᱚ ᱵᱟᱝ ᱜᱮ᱾ ᱳᱠᱮ, ᱪᱚᱞᱚ, ᱴᱷᱤᱠ ᱜᱮᱭᱟ᱾ ᱮᱭ, ᱱᱚᱣᱟ ᱮᱠᱫᱚᱢ ᱟᱞᱚᱢ ᱦᱟᱛᱟᱭᱟ᱾ ᱵᱟᱹᱧ ᱵᱟᱰᱟᱭᱟ ᱥᱩᱨᱟᱹᱭ᱾ ᱚᱱᱟ ᱫᱚ ᱪᱮᱫ ᱞᱮᱠᱟ? ᱛᱟᱦᱞᱮ ᱟᱹᱵᱤᱱ ᱱᱚᱝᱠᱟ ᱵᱤᱱ ᱞᱟᱹᱭᱮᱜᱼᱟ, ᱛᱟᱦᱞᱮ ᱥᱟᱱᱛᱟᱞᱤ ᱮᱰᱤᱴ ᱫᱚ ᱪᱮᱫ ᱮ ᱞᱟᱹᱭᱮᱜᱼᱟᱭ? ᱢᱮᱛᱟᱞᱤᱧ ᱠᱟᱱᱟᱭ ᱡᱮ ᱛᱳᱢᱟᱨ ᱥᱟᱱᱛᱟᱞᱤ ᱛᱮ ᱨᱚᱲ ᱵᱷᱟᱹᱜᱤ ᱴᱷᱤᱠ ᱪᱮᱫ ᱵᱤᱱ᱾ ᱦᱩᱭ ᱫᱟᱲᱮᱭᱟᱜᱼᱟ ᱡᱮ ᱵᱷᱟᱹᱜᱤ ᱴᱷᱤᱠ ᱵᱟᱹᱞᱤᱧ ᱞᱟᱹᱭ ᱫᱟᱲᱮᱭᱟᱜ ᱠᱟᱱᱟ, ᱱᱚᱣᱟ ᱫᱚ ᱟᱹᱞᱤᱧ ᱦᱚᱸ ᱞᱤᱧ ᱯᱟᱹᱛᱭᱟᱹᱜ ᱠᱟᱱᱟ, ᱢᱟᱱᱟᱜ ᱠᱟᱱ ᱜᱮᱭᱟᱞᱤᱧ᱾ ᱮᱠᱟᱞ ᱵᱟᱝ ᱜᱮ, ᱱᱚᱨᱢᱟᱞ ᱵᱚᱭ ᱵᱟᱝ ᱦᱩᱭ ᱠᱟᱱᱟ ᱱᱤᱛ ᱦᱚᱸ᱾ ᱟᱪᱪᱷᱟ, ᱳᱭᱮᱥᱴ ᱵᱮᱝᱜᱚᱞ ᱨᱮ ᱡᱟᱦᱟᱸᱭ ᱥᱟᱞᱟᱜ ᱜᱮ ᱠᱷᱟᱹᱞᱤ ᱚᱲᱟᱜ ᱠᱷᱚᱱᱮᱢ ᱩᱰᱩᱠ ᱜᱚᱫᱚᱜᱼᱟ, ᱵᱟᱝᱞᱟ ᱛᱮ ᱨᱚᱲᱟᱢᱟᱭ᱾ ᱡᱟᱦᱟᱸᱭ ᱜᱮ ᱚᱲᱟᱜ ᱦᱚᱲ ᱥᱟᱞᱟᱜ ᱵᱟᱠᱷᱟᱱ ᱫᱚ ᱡᱟᱦᱟᱸᱭ ᱟᱭᱳ ᱥᱟᱞᱟᱜ ᱜᱮ, ᱵᱟᱵᱟ ᱛᱟᱹᱠᱤᱱ ᱥᱟᱞᱟᱜ ᱦᱚᱭᱛᱳ ᱵᱚᱠ ᱵᱚᱠᱟᱜ ᱟᱹᱧ, ᱩᱱᱠᱤᱱ ᱥᱟᱞᱟᱜ ᱜᱮ ᱦᱚᱭᱛᱳ ᱥᱟᱱᱛᱟᱲ ᱛᱤᱧ ᱨᱚᱲᱟ᱾ ᱡᱚᱠᱷᱚᱱ ᱜᱮ ᱵᱟᱭᱨᱮ ᱪᱟᱞᱟᱜ ᱤᱧ, ᱵᱟᱭᱨᱮ ᱠᱷᱚᱱ ᱩᱰᱩᱠ ᱞᱮᱱᱠᱷᱟᱱ ᱜᱮ ᱱᱚᱛᱮ ᱫᱤᱠᱩ, ᱱᱚᱛᱮ ᱦᱚᱸ ᱫᱤᱠᱩ, ᱛᱟᱦᱞᱮ ᱩᱱᱠᱩ ᱥᱟᱞᱟᱜ ᱤᱧ ᱫᱤᱠᱩ ᱛᱮᱜᱮ ᱨᱚᱲ ᱦᱩᱭᱩᱜ ᱛᱤᱧᱟ᱾ ᱛᱚ ᱵᱮᱥᱤ ᱢᱮᱠᱥᱤᱢᱟᱢ ᱡᱚᱠᱷᱚᱱ ᱯᱟᱲᱦᱟᱣ ᱠᱚᱣᱟᱹᱧ, ᱚᱱᱟ ᱴᱟᱭᱤᱢ ᱦᱚᱸ ᱛᱳᱢᱟᱨ ᱫᱤᱠᱩ ᱛᱮᱜᱮ ᱯᱟᱲᱦᱟᱣ ᱦᱩᱭᱩᱜ ᱛᱤᱧᱟ᱾ ᱟᱪᱪᱷᱟ, ᱤᱧ ᱯᱟᱲᱦᱟᱜ ᱟᱹᱧ, ᱤᱧ ᱦᱚᱸ ᱚᱱᱟ ᱫᱤᱠᱩ ᱛᱮᱜᱮ ᱯᱟᱲᱦᱟᱣ ᱦᱩᱭᱩᱜ ᱛᱤᱧᱟ᱾ ᱛᱟᱦᱞᱮ ᱤᱧ ᱫᱚ ᱡᱮᱴᱩᱠᱩ ᱴᱟᱭᱤᱢ ᱛᱟᱦᱮᱱᱟᱹᱧ ᱵᱟ ᱚᱲᱟᱜ ᱦᱚᱲ ᱥᱟᱞᱟᱜ ᱡᱮᱴᱩᱠᱩ ᱴᱟᱭᱤᱢ ᱥᱯᱮᱱᱰ ᱟᱹᱧ, ᱛᱚ ᱚᱱᱟᱴᱩᱠᱩ ᱴᱟᱭᱤᱢ ᱛᱚ ᱥᱟᱱᱛᱟᱞᱤ ᱛᱮ ᱨᱚᱲᱮᱫ ᱟᱹᱧ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱞᱮ ᱫᱚ ᱯᱮ ᱵᱚᱭᱦᱟᱜ ᱟᱞᱮ, ᱟᱞᱮ ᱫᱚ ᱯᱮ ᱵᱚᱭᱦᱟᱜ ᱜᱮᱭᱟᱞᱮ, BS ᱥᱮᱰ ᱵᱚᱭ, ᱟᱞᱮ ᱫᱚ ᱯᱮ ᱵᱚᱭᱦᱟᱜ ᱟᱞᱮ, ᱦᱮᱸ ᱥᱮ᱾ ᱤᱧ ᱟᱨ ᱤᱧ ᱨᱮᱱ ᱵᱟᱨᱭᱟ ᱵᱚᱭᱦᱟ ᱢᱮᱱᱟᱜ ᱠᱤᱱᱟ᱾ ᱟᱨ ᱫᱩᱨᱜᱟᱹ ᱯᱩᱡᱟᱹ ᱨᱮᱱᱟᱜ ᱢᱟᱱᱮ ᱱᱤᱛ ᱦᱚᱸ ᱛᱮᱭᱟᱨᱤ ᱫᱚ ᱟᱹᱣᱨᱤ ᱦᱩᱭᱩᱜᱼᱟ, ᱟᱨ ᱦᱩᱭᱩᱜᱼᱟ ᱥᱮ ᱵᱟᱝᱟ ᱵᱟᱹᱧ ᱵᱩᱡᱷᱟᱹᱣ ᱫᱟᱲᱮᱭᱟᱜ ᱠᱟᱱᱟ ᱱᱟᱜ᱾ ᱱᱤᱭᱟᱹ ᱫᱷᱟᱣ ᱫᱚ ᱠᱟᱹᱴᱤᱡ, ᱪᱮᱫ ᱤᱧ ᱞᱟᱹᱭᱟ, ᱠᱟᱹᱴᱤᱡ ᱩᱱᱟᱹᱜ ᱠᱷᱚᱨᱚᱪ ᱠᱚᱦᱚᱸ ᱵᱟᱝ ᱦᱩᱭᱩᱜᱼᱟ ᱱᱟᱜ᱾ ᱦᱤᱡᱩᱜ ᱠᱟᱱ ᱫᱤᱱ ᱠᱚ ᱠᱟᱹᱴᱤᱡ ᱟᱹᱰᱤ ᱤᱢᱯᱚᱨᱴᱮᱱᱴ ᱫᱤᱱ ᱠᱚ ᱦᱤᱡᱩᱜ ᱠᱟᱱᱟ, ᱛᱚ ᱚᱱᱟ ᱠᱚ ᱫᱤᱱ ᱞᱟᱹᱜᱤᱫ ᱠᱟᱹᱴᱤᱡ ᱯᱩᱭᱥᱟᱹ ᱠᱚᱦᱚᱸ ᱠᱟᱹᱴᱤᱡ ᱥᱚᱨᱚᱧᱡᱟᱢ, ᱢᱟᱱᱮ ᱯᱩᱭᱥᱟᱹ ᱠᱚᱦᱚᱸ ᱠᱟᱹᱴᱤᱡ ᱫᱚᱦᱚ ᱜᱮ ᱫᱚᱨᱠᱟᱨ ᱠᱟᱱᱟ᱾ ᱛᱚ ᱚᱱᱟ ᱫᱚ ᱥᱯᱮᱥᱟᱞ ᱫᱤᱱ ᱦᱤᱡᱩᱜ ᱠᱟᱱᱟ ᱱᱟᱜ, ᱚᱱᱟ ᱠᱚᱦᱚᱸᱧ ᱵᱟᱲᱟᱭ ᱦᱚᱪᱚ ᱵᱚᱱᱟ ᱱᱟᱜ᱾ ᱛᱚ ᱯᱷᱚᱞᱳ ᱨᱮ ᱛᱟᱦᱮᱱ ᱛᱟᱵᱚ ᱯᱮ, ᱦᱮᱸ ᱥᱮ? ᱚᱵᱚᱥᱥᱳᱭ, ᱚᱱᱟ ᱫᱚ ᱚᱠᱚᱭ ᱦᱚᱸ ᱜᱮ ᱵᱟᱝ ᱜᱮ᱾ ᱛᱚ ᱚᱱᱟ ᱫᱚ ᱚᱠᱚᱭ ᱦᱚᱸ ᱵᱟᱵᱚ ᱠᱷᱚᱡᱟ ᱡᱮ ᱱᱤᱡᱮᱨᱟᱜ ᱡᱟᱦᱟᱸ ᱡᱟᱹᱛ, ᱫᱷᱚᱨᱚᱢ ᱟᱨ ᱨᱚᱲ, ᱚᱱᱟ ᱫᱚ ᱚᱠᱚᱭ ᱦᱚᱸ ᱵᱟᱵᱚ ᱤᱭᱟᱹᱭᱟ᱾ ᱠᱤᱱᱛᱩ ᱵᱟᱴ ᱡᱟᱦᱟᱸ ᱡᱟᱭᱜᱟ ᱨᱮ ᱢᱤᱫ ᱴᱩᱠᱩᱡ ᱡᱚᱢᱮ ᱮᱢᱟᱢ ᱠᱟᱱᱟᱭ, ᱡᱟᱦᱟᱸ ᱠᱷᱚᱱ ᱟᱢᱟᱜ ᱟᱭ ᱦᱩᱭᱩᱜ ᱛᱟᱢᱟ, ᱚᱱᱟ ᱡᱟᱭᱜᱟ ᱨᱮ ᱡᱩᱫᱤ ᱫᱤᱠᱩ ᱛᱮ ᱡᱩᱫᱤ ᱨᱚᱲ ᱦᱩᱭᱩᱜᱼᱟ, ᱛᱚ ᱚᱱᱟ ᱡᱟᱭᱜᱟ ᱫᱚ ᱫᱤᱠᱩ ᱛᱮᱜᱮ ᱨᱚᱲ ᱦᱩᱭᱩᱜᱼᱟ ᱥᱮ᱾ ᱟᱹᱰᱤ ᱵᱷᱟᱜᱮ ᱦᱩᱭᱩᱜ ᱠᱟᱱᱟ᱾ ᱚᱱᱟ ᱫᱚ ᱵᱟᱹᱧ, ᱟᱪᱪᱷᱟ, ᱪᱚᱞᱚ, ᱡᱩᱫᱤ ᱦᱩᱭᱩᱜ ᱠᱷᱟᱱ ᱢᱟ ᱟᱹᱰᱤ ᱱᱟᱯᱟᱭ ᱠᱟᱛᱷᱟᱧ ᱞᱟᱹᱭᱟ, ᱥᱩᱨᱟᱹᱭ᱾ ᱵᱟᱝᱟ, ᱫᱮᱠᱷᱚ, ᱛᱮᱦᱮᱧ ᱡᱩᱫᱤ ᱚᱲᱟᱜ ᱨᱮᱦᱚᱸ ᱡᱩᱫᱤ, ᱤᱧ ᱫᱚ ᱵᱟᱹᱧ ᱞᱟᱹᱭᱮᱜᱼᱟ ᱡᱮ ᱚᱠᱚᱭ ᱠᱤ ᱞᱟᱹᱭᱟᱭ ᱡᱮ ᱵᱟᱝᱟ, ᱡᱮ ᱤᱧ ᱥᱟᱨᱟᱠᱷᱚᱱ ᱫᱤᱠᱩ ᱛᱮᱜᱮᱧ ᱨᱚᱲ ᱢᱟ ᱥᱮ ᱪᱮᱫ? ᱚᱲᱟᱜ ᱦᱚᱲ ᱥᱟᱞᱟᱜ ᱢᱤᱱᱟᱹᱧᱟ ᱢᱮᱱᱛᱮ, ᱛᱚ ᱤᱧ ᱚᱲᱟᱜ ᱦᱚᱲ ᱥᱟᱞᱟᱜ ᱴᱟᱭᱤᱢ ᱤᱧ ᱥᱯᱮᱱᱰᱟ, ᱛᱚ ᱩᱱᱠᱩ ᱥᱟᱞᱟᱜ ᱤᱧ ᱡᱟᱹᱥᱛᱤ ᱥᱟᱱᱛᱟᱲ ᱛᱮᱜᱮᱧ ᱨᱚᱲᱟ᱾ ᱠᱤᱱᱛᱩ ᱱᱤᱭᱟᱹ ᱥᱚᱢᱚᱭ ᱨᱮ ᱧᱮᱞᱚᱜ ᱜᱮᱭᱟ ᱪᱮᱫ, ᱚᱲᱟᱜ ᱨᱮᱦᱚᱸ ᱡᱚᱠᱷᱚᱱᱤᱧ ᱯᱟᱲᱦᱟᱜᱼᱟ, ᱛᱚ ᱵᱮᱝᱜᱚᱞᱤ ᱛᱮᱜᱮ ᱱᱤᱭᱟᱹ ᱠᱚ ᱡᱤᱱᱤᱥ ᱡᱟᱦᱟᱸ ᱛᱤᱧ ᱯᱟᱲᱦᱟᱣ ᱠᱟᱱᱟ ᱚᱱᱟ, ᱴᱷᱤᱠ ᱟᱪᱷᱮ᱾ ᱵᱟᱭᱨᱮ ᱨᱮ ᱡᱚᱠᱷᱚᱱᱤᱧ ᱪᱟᱞᱟᱜᱼᱟ, ᱥᱟᱱᱛᱟᱲ ᱡᱩᱫᱤᱧ ᱧᱟᱢ ᱠᱮᱫ ᱠᱚᱣᱟ, ᱥᱟᱱᱛᱟᱲ ᱛᱮᱜᱮᱧ ᱨᱚᱲᱟ᱾ ᱫᱤᱠᱩ ᱡᱚᱠᱷᱚᱱᱤᱧ ᱧᱟᱢ ᱠᱮᱫ ᱠᱚᱣᱟ, ᱫᱤᱠᱩ ᱛᱮᱜᱮᱧ ᱨᱚᱲᱟ᱾ ᱟᱪᱪᱷᱟ, ᱴᱤᱭᱩᱥᱚᱱ ᱡᱚᱠᱷᱚᱱᱤᱧ ᱪᱟᱞᱟᱜᱼᱟ, ᱛᱚᱠᱷᱚᱱ ᱫᱤᱠᱩ ᱛᱮᱜᱮ᱾ ᱛᱚ ᱚᱲᱟᱜ ᱦᱚᱲ ᱥᱟᱞᱟᱜ ᱡᱚᱠᱷᱚᱱ ᱛᱤᱱᱟᱹᱜ ᱴᱟᱭᱤᱢ ᱤᱧ ᱛᱟᱦᱮᱱᱟ, ᱤᱱᱟᱹᱜ ᱴᱟᱭᱤᱢ ᱜᱮ᱾ ᱵᱟᱴ ᱱᱤᱭᱟᱹ ᱢᱮᱱᱛᱮ ᱫᱚ ᱱᱤᱭᱟᱹ ᱫᱚ ᱵᱟᱹᱧ ᱞᱟᱹᱭᱮᱜᱼᱟ ᱡᱮ ᱢᱟᱱᱮ ᱦᱚᱲ ᱨᱚᱲ ᱜᱮ ᱵᱟᱝ ᱦᱩᱭᱩᱜᱼᱟ ᱥᱮ ᱪᱮᱫ, ᱱᱚᱣᱟ ᱠᱚᱫᱚ ᱵᱟᱹᱧ ᱞᱟᱹᱭᱮᱜᱼᱟ, ᱨᱚᱲ ᱦᱩᱭᱩᱜ ᱜᱮᱭᱟ᱾ ᱠᱤᱱᱛᱩ ᱦᱚᱭᱛᱳ ᱤᱧᱟᱹᱜ ᱩᱱᱟᱹᱜ ᱟᱸᱴ ᱡᱮᱴᱟ ᱥᱟᱱᱛᱟᱞᱤ ᱨᱚᱲ ᱦᱚᱭᱛᱳ ᱩᱱᱟᱹᱜ ᱪᱮᱨᱦᱟ ᱵᱟᱝ ᱦᱩᱭᱩᱜ ᱠᱟᱱᱟ ᱥᱮ ᱩᱱᱟᱹᱜ ᱵᱷᱟᱹᱜᱤ ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱦᱩᱭ ᱫᱟᱲᱮᱭᱟᱜᱼᱟ ᱱᱚᱣᱟ᱾ ᱥᱟᱱᱛᱟᱞᱤ ᱞᱮᱝᱜᱩᱭᱮᱡᱽ ᱫᱚ ᱡᱟᱥᱴ ᱥᱤᱜᱽᱱᱮᱪᱟᱨ ᱴᱩᱠᱩ, ᱟᱹᱞᱤᱧᱟᱜ ᱧᱩᱛᱩᱢ ᱥᱤᱜᱽᱱᱮᱪᱟᱨ ᱴᱩᱠᱩ ᱞᱤᱧ ᱵᱟᱰᱟᱭᱟ ᱚᱞ ᱪᱤᱠᱤ ᱛᱮᱫᱚ᱾ ᱟᱨ ᱦᱩᱭᱩᱜ ᱠᱟᱱᱟ, ᱵᱮᱝᱜᱚᱞᱤ ᱫᱚ ᱯᱩᱨᱟᱹ ᱯᱷᱩᱞ ᱮᱠᱫᱚᱢ ᱯᱩᱨᱟᱹ ᱚᱱᱟ ᱫᱚ ᱡᱷᱚᱛᱚ ᱫᱤᱠ ᱛᱷᱮᱠᱮ ᱮᱠᱫᱚᱢ ᱮᱠᱵᱟᱨ ᱯᱷᱟᱥᱴ ᱠᱞᱟᱥ ᱜᱮᱭᱟᱞᱤᱧ ᱵᱮᱝᱜᱚᱞᱤ ᱫᱚ᱾ ᱟᱨ ᱦᱩᱭᱩᱜ ᱠᱟᱱᱟ ᱥᱟᱱᱛᱟᱞᱤ ᱛᱮᱫᱚ, ᱚᱱᱮᱞᱤᱧ ᱞᱟᱹᱭ ᱠᱮᱫ, ᱥᱟᱱᱛᱟᱞᱤ ᱛᱮᱫᱚ ᱨᱚᱯᱚᱲ ᱦᱩᱭᱩᱜ ᱜᱮᱭᱟ᱾ ᱱᱤᱭᱟᱹ ᱵᱷᱟᱥᱟ ᱞᱤᱧ ᱵᱟᱲᱟᱭ ᱜᱮᱭᱟ᱾ ᱟᱨ ᱤᱝᱞᱤᱥ ᱢᱟ ᱠᱚᱢ ᱵᱮᱥᱤ ᱢᱟ ᱛᱟᱦᱮᱱ ᱜᱮᱭᱟ᱾ ᱦᱮᱸ, ᱢᱚᱡᱽ ᱜᱮ ᱢᱮᱱᱟᱜ ᱞᱤᱧᱟ, ᱨᱚᱵᱤᱱᱫᱨᱚᱱᱟᱛᱷ᱾ ᱟᱹᱵᱤᱱ ᱪᱮᱫ ᱞᱮᱠᱟ ᱢᱮᱱᱟᱜ ᱵᱤᱱᱟ? ᱥᱚᱨᱦᱟᱭ ᱥᱮᱴᱮᱨᱚᱜ ᱠᱟᱱᱟ, ᱥᱚᱨᱦᱟᱭ ᱨᱤᱧ ᱥᱮᱨᱮᱧᱟ, ᱢᱟᱱᱮ ᱥᱮᱨᱮᱧᱟ ᱱᱟᱜ ᱥᱚᱨᱦᱟᱭ᱾ ᱢᱟᱹᱰᱩ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱡᱚᱦᱟᱨ ᱜᱮ᱾ ᱱᱟᱯᱟᱭ, ᱱᱟᱯᱟᱭ᱾ ᱟᱪᱪᱷᱟ, ᱪᱚᱞᱚ, ᱛᱮᱦᱮᱧᱟᱜ ᱚᱠᱛᱚ ᱫᱚ ᱱᱚᱰᱮ ᱜᱮᱵᱚᱱ ᱢᱩᱪᱟᱹᱫᱮᱜᱼᱟ, ᱦᱮᱸ ᱥᱮ? ᱴᱟᱭᱤᱢ ᱦᱚᱸ ᱟᱨ ᱪᱟᱵᱟᱭᱮᱱ ᱛᱤᱧᱟ ᱱᱟᱜ, 8ᱴᱟ ᱠᱷᱚᱱ 9ᱴᱟ ᱯᱚᱨᱡᱚᱱᱛᱚ᱾ ᱛᱚ ᱪᱚᱞᱚ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱦᱮᱸ ᱥᱮ? ᱟᱨ ᱱᱮᱠᱥᱴ ᱮᱯᱤᱥᱳᱰ ᱨᱮ ᱟᱵᱟᱨ ᱦᱤᱡᱩᱜ ᱛᱟᱵᱚᱱ ᱯᱮ ᱱᱟᱜ ᱱᱚᱝᱠᱟ ᱜᱮ᱾ ᱟᱨ ᱥᱩᱨᱟᱹᱭ, ᱟᱹᱵᱤᱱ ᱦᱚᱸ ᱠᱟᱹᱴᱤᱡ ᱮᱰᱵᱷᱟᱱᱥ ᱨᱮ ᱜᱟᱯᱟ ᱠᱟᱹᱴᱤᱡ ᱮᱴᱮᱱᱰ ᱨᱮᱱᱟᱜ ᱪᱮᱥᱴᱟᱭ ᱵᱤᱱ, ᱡᱩᱫᱤ ᱥᱩᱥᱛᱷᱚ, ᱡᱩᱫᱤ ᱠᱟᱹᱴᱤᱡ ᱵᱮᱴᱟᱨ ᱡᱩᱫᱤ ᱵᱤᱱ ᱵᱩᱡᱷᱟᱹᱣᱮᱫ ᱠᱷᱟᱱ, ᱛᱟᱦᱚᱞᱮ ᱠᱷᱟᱱ, ᱦᱮᱸ ᱥᱮ? ᱛᱚ ᱛᱮᱦᱮᱧ ᱫᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱥᱟᱥᱛᱷᱚ ᱛᱟᱦᱮᱱ ᱛᱟᱵᱚᱱ ᱯᱮ᱾